ᱱᱚᱣᱟ ᱟᱢ ᱦᱟᱛᱟᱣ ᱛᱟᱞᱟᱝ ᱢᱮ, ᱵᱟᱲᱟᱭ ᱠᱮᱜᱼᱟᱢ? ᱟᱢ ᱦᱟᱛᱟᱣ ᱛᱟᱞᱟᱝ ᱢᱮ, ᱟᱢ ᱦᱟᱛᱟᱣ ᱛᱟᱞᱟᱝ ᱢᱮ, ᱱᱚᱣᱟ ᱦᱟᱛᱟᱣ ᱢᱮ᱾ ᱟᱢ ᱦᱟᱛᱟᱣ ᱢᱮ᱾ ᱟᱢ ᱦᱟᱛᱟᱣ ᱠᱷᱟᱹᱛᱤᱨ ᱜᱮ ᱱᱚᱣᱟ ᱯᱚᱨᱮ ᱦᱟᱸᱰᱮ ᱫᱚᱠᱟᱱ ᱠᱷᱚᱱᱤᱧ ᱟᱹᱜᱩ ᱟᱠᱟᱫᱼᱟ᱾ ᱟᱢ ᱦᱟᱛᱟᱣ ᱢᱮ᱾ ᱤᱱᱟᱹ ᱠᱷᱟᱱ ᱟᱢ ᱨᱟᱹᱥᱠᱟᱹ ᱧᱚᱜᱚᱜ ᱟᱢ᱾ ᱨᱟᱹᱥᱠᱟᱹ ᱧᱚᱜ ᱞᱮᱱᱠᱷᱟᱱ ᱫᱚ ᱤᱱᱟᱹ ᱠᱷᱟᱱ ᱡᱟᱦᱟᱸ ᱜᱮ ᱟᱞᱟᱝ ᱥᱩᱠ ᱫᱩᱠ ᱠᱚᱞᱟᱝ ᱨᱚᱯᱚᱲ ᱧᱚᱜᱚᱜᱼᱟ᱾ ᱟᱫᱚᱢ ᱛᱚᱯᱟᱭ ᱜᱚᱡᱤᱧ ᱞᱟᱹᱜᱤᱫ ᱥᱮ? ᱵᱟᱹᱵᱩ, ᱱᱚᱜᱼᱚ ᱱᱚᱝᱠᱟᱧ ᱞᱟᱹᱭᱟᱢ ᱠᱟᱱᱟ, ᱦᱮᱞᱟ᱾ ᱦᱮᱸ᱾ ᱢᱟᱱᱮ, ᱤᱧ ᱦᱟᱸᱜ ᱤᱧ ᱪᱟᱞᱟᱜ ᱠᱟᱱᱟ, ᱟᱢ ᱫᱚᱠᱟᱱ ᱨᱮ ᱛᱟᱦᱮᱸ ᱦᱟᱛᱟᱲᱚᱜ ᱛᱟᱞᱟᱝ ᱢᱮ᱾ ᱦᱚᱸ, ᱴᱷᱤᱠ ᱜᱮᱭᱟ, ᱚᱱᱟ ᱠᱷᱟᱹᱛᱤᱨ ᱜᱮ ᱯᱟᱨᱟ ᱦᱟᱱᱛᱮ ᱠᱷᱚᱱᱮᱢ ᱥᱟᱵ ᱟᱹᱜᱩ ᱠᱤᱫᱤᱧᱟ ᱡᱮ ᱫᱚᱠᱟᱱ ᱨᱮ ᱛᱟᱦᱮᱸ ᱦᱟᱛᱟᱲᱚᱜᱼᱟ ᱢᱮᱱᱛᱮ᱾ ᱟᱢ ᱡᱟᱦᱟᱸ ᱞᱮᱠᱟ ᱨᱮ ᱵᱮᱯᱟᱨ ᱵᱮᱥ ᱵᱮᱯᱟᱨ ᱠᱟᱛᱮᱢ ᱫᱮᱠᱷᱟᱣ ᱛᱟᱞᱟᱝᱟ, ᱦᱮᱞᱟ᱾ ᱚᱦᱚ, ᱵᱮᱥ ᱵᱮᱯᱟᱨᱤᱧ ᱵᱟ᱾ ᱦᱳᱭ᱾ ᱦᱚᱯᱚᱱ ᱵᱟ, ᱱᱚᱰᱮ ᱫᱚᱠᱟᱱ ᱨᱮ ᱫᱩᱲᱩᱵ ᱢᱟ ᱦᱟᱸᱜ ᱤᱧ ᱫᱩᱲᱩᱵᱚᱜᱼᱟ᱾ ᱟᱫᱚ ᱚᱠᱟ ᱠᱚ ᱪᱮᱫ ᱞᱮᱠᱟ ᱫᱟᱢ? ᱫᱟᱢ ᱫᱚ ᱚᱱᱟ ᱦᱟᱸᱜ ᱧᱮᱞ ᱢᱮ, ᱯᱚᱠᱮᱴ ᱨᱮ ᱚᱞ ᱠᱚᱜᱼᱟ, ᱦᱮᱞᱟ᱾ ᱯᱚᱠᱮᱴ ᱨᱮ ᱚᱞ ᱠᱚᱜᱼᱟ? ᱦᱳᱭ, ᱚᱱᱟ ᱚᱠᱟ ᱡᱟᱦᱟᱸ, ᱚᱠᱟ ᱰᱟᱵᱟ ᱨᱤᱧ ᱫᱚᱦᱚ ᱟᱠᱟᱫ, ᱪᱮᱛᱟᱱ ᱨᱤᱧ ᱚᱞ ᱟᱠᱟᱫ, ᱱᱚᱣᱟ ᱫᱚ 5 ᱴᱟᱠᱟ, ᱱᱚᱣᱟ 10 ᱴᱟᱠᱟ, ᱡᱷᱚᱛᱚ ᱚᱞ ᱟᱠᱟᱱᱟ, ᱦᱮᱞᱟ᱾ ᱚᱦᱚ᱾ ᱥᱚᱯᱷᱚᱞ ᱚᱠᱚᱭ ᱯᱮ ᱦᱟᱛᱟᱣᱟ? ᱥᱚᱯᱷᱚᱞ᱾ ᱵᱤᱢᱚᱞ, ᱵᱤᱢᱚᱞ᱾ ᱦᱮᱸ? ᱦᱚᱦᱚ ᱜᱮᱭᱟ ᱵᱟᱹᱧ ᱜᱟᱱᱮᱫ ᱫᱚ᱾ ᱥᱟᱲᱟ, ᱪᱮᱫ ᱞᱮᱠᱟᱧ ᱦᱚᱦᱚ ᱜᱚᱫᱟ, ᱪᱮᱫ ᱞᱮᱠᱟ ᱵᱟᱝ, ᱤᱧ ᱦᱚᱸ ᱴᱷᱤᱠᱟᱹ ᱜᱮ ᱵᱟᱹᱧ ᱴᱷᱤᱠᱟᱹ ᱫᱟᱲᱮᱭᱟᱜ ᱠᱟᱱᱟ᱾ ᱵᱟᱝ ᱥᱤᱛᱩᱝ ᱮᱫ ᱵᱤᱱᱟ ᱥᱮ ᱱᱟ? ᱥᱤᱛᱩᱝ ᱠᱟᱱ ᱜᱮᱭᱟ, ᱥᱤᱛᱩᱝ ᱠᱟᱱ ᱜᱮᱭᱟ᱾ ᱞᱚᱜᱚᱱ ᱤᱫᱤ ᱪᱮᱫ ᱞᱮᱠᱟ ᱥᱤᱛᱩᱝ ᱠᱟᱱᱟ, ᱟᱹᱲᱤᱥ ᱜᱤᱧ ᱵᱩᱡᱷᱟᱹᱣ ᱪᱟᱵᱟ ᱠᱮᱫᱼᱟ᱾ ᱟᱭᱳ᱾ ᱮᱱᱟ, ᱚᱱᱟ ᱪᱮᱛᱟᱱ ᱨᱮᱦᱚᱸ ᱵᱟᱠᱷᱟᱱ ᱫᱚ ᱫᱚᱠᱟᱱ ᱠᱟᱜ ᱯᱮ, ᱢᱤᱫᱴᱮᱱ ᱰᱮᱢ ᱯᱮ ᱵᱮᱱᱟᱣ ᱠᱟᱜ, ᱫᱚᱠᱟᱱ ᱢᱤᱫᱴᱮᱱ ᱵᱟᱯᱮ ᱫᱚᱦᱚ ᱫᱟᱲᱮᱭᱟᱜᱼᱟ᱾ ᱟᱨᱚ ᱫᱚᱠᱟᱱ ᱢᱟ ᱫᱚᱠᱟᱱ ᱪᱷᱟᱲᱚ, ᱮᱱᱟ ᱢᱤᱫᱴᱮᱱ ᱫᱟᱨᱮ ᱵᱩᱴᱟᱹ ᱦᱚᱸ ᱵᱟᱹᱪᱩᱜ ᱟᱹᱱᱤᱡ᱾ ᱢᱟᱥᱮ ᱱᱚᱣᱟ ᱥᱤᱛᱩᱝ ᱨᱮ ᱦᱮᱡ ᱢᱟᱵᱚᱱ ᱦᱮᱡ ᱮᱱᱟ, ᱮᱱᱟ ᱟᱹᱰᱤ ᱡᱟᱞᱟ ᱫᱚ ᱱᱟ᱾ ᱮᱱᱟ ᱚᱱᱮ ᱚᱱᱛᱮ ᱨᱮ ᱢᱤᱫᱴᱮᱱ ᱫᱚᱠᱟᱱ ᱛᱟᱦᱮᱸ ᱠᱟᱱᱟ ᱱᱤᱡ᱾ ᱫᱚᱠᱟᱱ ᱛᱟᱦᱮᱸ ᱠᱟᱱᱟ? ᱦᱳᱭ᱾ ᱴᱷᱤᱠ ᱜᱮᱭᱟ, ᱛᱚᱵᱮ ᱚᱸᱰᱮ ᱜᱮᱵᱚᱱ ᱪᱟᱞᱟᱜᱼᱟ᱾ ᱫᱟᱜ ᱠᱚ ᱛᱮᱛᱟᱝ ᱠᱮᱫᱟ᱾ ᱟᱨᱚ ᱱᱤᱛᱚᱜ ᱢᱟᱱᱮ ᱴᱟᱭᱤᱢ ᱠᱚ ᱦᱩᱭᱮᱱ ᱫᱚ, ᱵᱚᱱᱫ ᱠᱮᱜᱼᱟ ᱪᱮᱛᱟ? ᱮᱱᱟ ᱵᱚᱱᱫ ᱫᱚ ᱯᱟᱞᱮ ᱵᱟᱭ ᱵᱚᱱᱫ ᱠᱟᱜᱼᱟ, ᱱᱚᱰᱮ ᱫᱚᱠᱟᱱ ᱟᱠᱟᱫ ᱟᱭ ᱢᱟᱱᱮ ᱯᱟᱞᱮ ᱚᱱᱟ ᱠᱷᱟᱹᱛᱤᱨ ᱛᱮ ᱵᱟᱭ ᱵᱚᱱᱫᱟ ᱱᱟᱦᱟᱜ ᱟᱫᱚ᱾ ᱦᱳᱭ, ᱦᱚᱲ ᱠᱚ ᱫᱟᱜ ᱠᱚ ᱛᱮᱛᱟᱝ, ᱫᱟᱠᱟ ᱠᱚ ᱨᱮᱸᱜᱮᱡ ᱥᱮ ᱞᱟᱹᱰᱩ ᱠᱚᱠᱚ ᱦᱟᱛᱟᱣᱟ ᱥᱮ᱾ ᱪᱚᱞᱚ ᱵᱟᱠᱷᱟᱱ ᱟᱵᱚ ᱦᱚᱸᱵᱚᱱ ᱪᱟᱞᱟᱜᱼᱟ, ᱧᱮᱞᱟᱵᱚᱱ ᱚᱱᱛᱮ ᱨᱮ ᱢᱮᱱᱟᱜ ᱠᱷᱟᱱ ᱚᱱᱛᱮ ᱨᱮ ᱡᱟᱦᱟᱱᱟᱜ ᱠᱚᱜᱮ ᱵᱚᱱ ᱠᱤᱨᱤᱧ ᱛᱮᱵᱚᱱ ᱡᱚᱢᱟ᱾ ᱪᱚᱞᱚ, ᱪᱚᱞᱚ, ᱦᱤᱡᱩᱜ ᱵᱤᱱ᱾ ᱥᱚᱯᱷᱚᱞ ᱚᱠᱚᱭ ᱯᱮ ᱦᱟᱛᱟᱣᱟ? ᱥᱚᱯᱷᱚᱞ᱾ ᱵᱤᱢᱚᱞ ᱚᱠᱚᱭ ᱯᱮ ᱦᱟᱛᱟᱣᱟ? ᱵᱤᱢᱚᱞ᱾ ᱥᱚᱯᱷᱚᱞ ᱚᱠᱚᱭ ᱯᱮ ᱦᱟᱛᱟᱣᱟ? ᱥᱚᱯᱷᱚᱞ᱾ ᱢᱤᱫ ᱡᱮᱠᱷᱟ ᱥᱚᱯᱷᱚᱞ ᱯᱮ ᱡᱚᱢ ᱞᱮᱠᱷᱟᱱ 15 ᱢᱤᱱᱤᱴ ᱜᱟᱱ ᱫᱚᱯᱮ ᱛᱚᱜᱚᱡᱟ ᱱᱤᱦᱟᱹᱛᱤ᱾ ᱚᱱᱟᱛᱤᱧ ᱞᱟᱹᱭᱟ, ᱥᱚᱯᱷᱚᱞ ᱦᱟᱛᱟᱣ ᱯᱮ, ᱥᱚᱯᱷᱚᱞ᱾ ᱥᱚᱯᱷᱚᱞ ᱦᱟᱛᱟᱣ ᱯᱮ, ᱥᱚᱯᱷᱚᱞ᱾ ᱢᱤᱫ ᱡᱮᱠᱷᱟ ᱯᱮ ᱡᱚᱢ ᱞᱮᱠᱷᱟᱱ 15 ᱢᱤᱱᱤᱴ ᱜᱟᱱ ᱯᱮ ᱛᱚᱜᱚᱡᱟ ᱱᱤᱦᱟᱹᱛᱤ᱾ ᱥᱚᱯᱷᱚᱞ ᱦᱟᱛᱟᱣ ᱯᱮ, ᱥᱚᱯᱷᱚᱞ᱾ ᱥᱚᱯᱷᱚᱞ ᱦᱟᱛᱟᱣ ᱯᱮ, ᱥᱚᱯᱷᱚᱞ᱾ ᱢᱤᱫ ᱡᱮᱠᱷᱟ ᱯᱮ ᱡᱚᱢ ᱞᱮᱠᱷᱟᱱ 15 ᱢᱤᱱᱤᱴ ᱜᱟᱱ ᱯᱮ ᱛᱚᱜᱚᱡᱟ᱾ ᱥᱚᱯᱷᱚᱞ ᱦᱟᱛᱟᱣ ᱯᱮ, ᱥᱚᱯᱷᱚᱞ᱾ ᱥᱚᱯᱷᱚᱞ ᱦᱟᱛᱟᱣ᱾ ᱦᱟᱯᱮ, ᱦᱟᱯᱮ, ᱦᱟᱯᱮ᱾ ᱮ ᱢᱩᱛᱷᱩ᱾ ᱦᱚᱸ᱾ ᱭᱟ, ᱟᱢ ᱜᱮ ᱵᱟ? ᱭᱟ, ᱦᱳᱭ, ᱤᱧ ᱜᱮ ᱴᱚᱬᱮᱭᱟ᱾ ᱭᱟ, ᱢᱟ᱾ ᱭᱟ, ᱟᱹᱰᱤ ᱡᱳᱨ ᱨᱮᱢ ᱦᱚᱦᱚᱭ ᱫᱚ ᱦᱮᱸᱭᱟ, ᱠᱷᱚᱵᱚᱨ ᱪᱮᱫ? ᱦᱟᱱᱮ ᱦᱚᱦᱚᱢ ᱪᱷᱩᱴᱟᱹᱣ ᱠᱟᱱᱟ ᱡᱮ ᱥᱚᱯᱷᱚᱞ ᱦᱟᱛᱟᱣ ᱯᱮ, ᱥᱚᱯᱷᱚᱞ ᱦᱟᱛᱟᱣ ᱯᱮ᱾ ᱭᱟ, ᱦᱳᱭ, ᱱᱚᱣᱟ ᱫᱚᱠᱟᱱ ᱫᱚ ᱱᱤᱛᱚᱜ ᱤᱧᱤᱧ ᱪᱟᱹᱞᱩᱭᱟ᱾ ᱵᱟᱲᱟᱭ ᱠᱮᱭᱟᱢ? ᱟᱫᱚ ᱫᱚᱠᱟᱱ ᱤᱧᱤᱧ ᱪᱟᱹᱞᱩᱭᱟ ᱡᱚᱠᱷᱚᱱ, ᱪᱤᱠᱟᱹᱛᱮ ᱱᱚᱣᱟ ᱥᱚᱯᱷᱚᱞ ᱵᱤᱢᱚᱞ ᱠᱚ ᱟᱹᱠᱷᱨᱤᱧᱚᱜᱼᱟ, ᱱᱚᱣᱟ ᱠᱩᱨᱠᱩᱨᱤ ᱠᱚ ᱟᱹᱠᱷᱨᱤᱧᱚᱜᱼᱟ, ᱚᱱᱟ ᱞᱮᱡᱽ ᱠᱚ ᱟᱹᱠᱷᱨᱤᱧᱚᱜᱼᱟ, ᱚᱱᱟ ᱪᱤᱠᱟᱹᱛᱤᱧ ᱟᱹᱠᱷᱨᱤᱧ ᱦᱚᱪᱚᱭᱟ? ᱚᱱᱟ ᱠᱷᱟᱹᱛᱤᱨ ᱜᱚᱦᱨᱟ ᱠᱚᱧ ᱦᱚᱦᱚ ᱟᱠᱚ ᱠᱟᱱᱟ ᱱᱚᱣᱟ ᱫᱚ᱾ ᱦᱮᱸ ᱛᱮᱭᱟ ᱢᱩᱛᱷᱩ᱾ ᱦᱚᱸ᱾ ᱫᱚᱠᱟᱱ ᱨᱮᱭᱟᱜ ᱛᱤᱥ ᱠᱷᱚᱱ ᱠᱚ ᱪᱟᱹᱞᱩ ᱠᱮᱜᱼᱟ? ᱭᱟ, ᱜᱟᱹᱰᱤ ᱠᱚᱠᱚ ᱪᱟᱹᱞᱩᱭᱟ, ᱥᱟᱭᱠᱮᱞ ᱠᱚᱠᱚ ᱪᱟᱹᱞᱩᱭᱟ, ᱢᱮᱥᱤᱱ ᱠᱚᱠᱚ ᱪᱟᱹᱞᱩᱭᱟ᱾ ᱤᱧ ᱢᱟ ᱚᱱᱟᱧ ᱧᱮᱞ ᱟᱠᱟᱫᱼᱟ, ᱚᱱᱟᱧ ᱵᱟᱲᱟᱭᱟ᱾ ᱟᱨ ᱟᱢᱮᱢ ᱞᱟᱹᱭᱟᱹᱧ ᱠᱟᱱᱟ ᱫᱚᱠᱟᱱᱮᱢ ᱪᱟᱹᱞᱩᱭᱮᱫᱼᱟ᱾ ᱚᱠᱟ ᱞᱮᱠᱟᱭᱟᱢ ᱪᱟᱹᱞᱩᱭᱮᱫᱼᱟ? ᱭᱟ ᱢᱮᱰᱟᱢ, ᱴᱚᱬᱮᱭᱟ, ᱟᱢ ᱛᱚ ᱵᱟᱢ ᱵᱩᱡᱷᱟᱹᱣ ᱫᱟᱲᱮᱭᱟᱜ ᱠᱟᱱᱟ᱾ ᱫᱚᱠᱟᱱ ᱪᱟᱹᱞᱩ ᱢᱟᱱᱮ ᱫᱚ ᱵᱤᱡᱽᱱᱮᱥ ᱦᱩᱭᱩᱜ ᱠᱟᱱᱟ, ᱟᱹᱠᱷᱨᱤᱧ ᱦᱩᱭᱩᱜ ᱠᱟᱱᱟ ᱱᱚᱰᱮ᱾ ᱵᱟᱢ ᱴᱷᱤᱠᱟᱹ ᱫᱟᱲᱮᱭᱟᱜ ᱠᱟᱱᱟ᱾ ᱟᱫᱚ ᱥᱤᱫᱷᱟᱹ ᱚᱱᱟ ᱯᱚᱭᱮᱱᱴ ᱡᱟᱭᱜᱟ ᱨᱮᱢ ᱟᱬᱜᱚ ᱦᱤᱡᱩᱜᱼᱟ ᱥᱮ? ᱟᱢ ᱫᱚ ᱚᱱᱠᱟᱢ ᱢᱮᱛᱟᱹᱧ ᱠᱟᱱᱟ, ᱦᱟᱱᱮ ᱟᱹᱪᱩᱨ ᱟᱹᱪᱩᱨ ᱛᱮᱢ ᱞᱟᱹᱭᱮᱜᱼᱟ᱾ ᱦᱳᱭ᱾ ᱵᱟᱝᱟ, ᱱᱤᱛ ᱫᱚᱧ ᱵᱩᱡᱷᱟᱹᱣ ᱠᱮᱜᱼᱟ, ᱪᱮᱫ ᱮᱢ ᱪᱤᱠᱟᱹᱭᱮᱜᱼᱟ, ᱵᱩᱡᱷᱟᱹᱣ ᱠᱮᱜᱼᱟ᱾ ᱵᱩᱡᱷᱟᱹᱣ ᱠᱮᱜᱼᱟᱢ ᱛᱚ? ᱦᱳᱭ᱾ ᱟᱫᱚ ᱱᱚᱰᱮ ᱥᱚᱯᱷᱚᱞ ᱠᱚᱧ ᱟᱹᱠᱷᱨᱤᱧᱮᱜᱼᱟ, ᱵᱟᱲᱟᱭ ᱠᱮᱜᱼᱟᱢ᱾ ᱦᱳᱭ᱾ ᱟᱫᱚ ᱚᱱᱟ ᱪᱤᱠᱟᱹᱛᱮ ᱞᱚᱜᱚᱱ ᱪᱟᱵᱟᱜᱼᱟ, ᱪᱤᱠᱟᱹᱛᱮ ᱵᱟᱝ ᱪᱟᱵᱟᱜᱼᱟ, ᱚᱱᱟ ᱠᱷᱟᱹᱛᱤᱨ ᱱᱚᱰᱮ ᱜᱚᱦᱨᱟ ᱠᱚ ᱚᱠᱚᱭ ᱠᱚ ᱪᱟᱞᱟᱜ ᱠᱟᱱᱟ, ᱩᱱᱠᱩ ᱠᱚᱧ ᱦᱚᱦᱚ ᱟᱠᱚ ᱠᱟᱱᱟ᱾ ᱦᱚᱦᱚ ᱟᱠᱚ ᱠᱟᱱᱟ? ᱦᱳᱭ, ᱤᱱᱟᱹ ᱠᱷᱟᱱ ᱫᱚ ᱦᱚᱦᱚ ᱟᱸᱡᱚᱢ ᱛᱮᱜᱮ ᱤᱱᱟᱹ ᱠᱷᱟᱱ ᱠᱚ ᱦᱤᱡᱩᱜᱼᱟ, ᱥᱚᱯᱷᱚᱞ ᱦᱟᱛᱟᱣ ᱠᱚ, ᱵᱟᱲᱟᱭ ᱠᱮᱜᱼᱟᱢ᱾ ᱥᱚᱯᱷᱚᱞ ᱦᱟᱛᱟᱣ ᱠᱚᱠᱚ ᱦᱤᱡᱩᱜᱼᱟ? ᱦᱳᱭ᱾ ᱥᱚᱯᱷᱚᱞ ᱦᱟᱛᱟᱣ ᱠᱚ ᱦᱮᱡ ᱢᱟᱠᱚ ᱦᱤᱡᱩᱜᱼᱟ᱾ ᱦᱚᱸ᱾ ᱟᱫᱚ ᱪᱮᱫ ᱤᱧ ᱞᱟᱹᱭᱟ ᱢᱟᱥᱮ? ᱦᱳᱭ᱾ ᱦᱚᱸ᱾ ᱟᱫᱚ ᱛᱮᱦᱮᱧ ᱢᱟ ᱟᱢ ᱫᱚᱠᱟᱱ ᱨᱮ ᱢᱮᱱᱟᱢᱟ᱾ ᱦᱳᱭ᱾ ᱚ, ᱦᱳᱭ᱾ ᱟᱢ ᱠᱟᱹᱠᱤ ᱢᱟ ᱫᱚᱠᱟᱱ ᱨᱮ ᱛᱮᱦᱮᱧ ᱢᱟ ᱵᱟᱹᱱᱩᱜ ᱮᱭᱟ᱾ ᱭᱟ, ᱤᱧ ᱠᱟᱹᱠᱤ ᱵᱟᱹᱱᱩᱜ ᱟᱠᱟᱫᱮᱭᱟ ᱟᱨ ᱤᱧ ᱦᱚᱯᱚᱱ ᱵᱟ ᱦᱚᱸ ᱵᱟᱹᱱᱩᱜ ᱟᱠᱟᱫᱮᱭᱟ᱾ ᱚ, ᱦᱳᱭ᱾ ᱟᱫᱚᱧ ᱞᱟᱹᱭᱮᱜᱼᱟ, ᱛᱮᱦᱮᱧ ᱢᱟ ᱯᱩᱭᱥᱟᱹ ᱵᱟᱹᱱᱩᱜ ᱛᱤᱧᱟ, ᱫᱷᱟᱨ ᱛᱮ ᱛᱩᱨᱩᱭ ᱜᱚᱴᱟᱝ ᱜᱟᱱ ᱥᱚᱯᱷᱚᱞ ᱮᱢ ᱦᱟᱛᱟᱲᱟᱹᱧ ᱢᱮ᱾ ᱮᱢᱟᱢᱟᱹᱧ ᱱᱟ, ᱢᱮᱭᱟᱝ ᱠᱚᱛᱮ ᱯᱩᱭᱥᱟᱹᱧ ᱮᱢᱟᱢᱟ᱾ ᱫᱷᱟᱨ ᱛᱮ? ᱦᱳᱭ᱾ ᱵᱟᱝᱟ, ᱵᱟᱝᱟ, ᱢᱩᱴᱷᱮ ᱢᱩᱴᱷᱮ ᱵᱟᱝᱟ, ᱵᱟᱝ ᱦᱩᱭᱩᱜᱼᱟ᱾ ᱪᱮᱫᱟᱜ ᱢᱟᱥᱮ? ᱭᱟ, ᱱᱚᱣᱟ ᱫᱚ ᱤᱧ ᱦᱚᱯᱚᱱ ᱵᱟ ᱛᱟᱹᱠᱤᱱᱟᱜ ᱫᱚᱠᱟᱱ ᱠᱟᱱᱟ᱾ ᱤᱧ ᱡᱩᱫᱤ ᱫᱷᱟᱨ ᱛᱮᱧ ᱮᱢᱟᱢᱟ, ᱢᱮᱱᱠᱷᱟᱱ ᱩᱱᱠᱤᱱ ᱦᱮᱡ ᱠᱟᱛᱮ ᱯᱩᱭᱥᱟᱹ ᱠᱤᱱ ᱠᱚᱭ ᱧᱟᱢ ᱠᱷᱟᱱ ᱫᱚ ᱚᱠᱟᱨᱤᱧ ᱧᱟᱢᱟ ᱠᱤᱱᱟ? ᱦᱮᱡ ᱟᱛᱮ ᱯᱩᱭᱥᱟᱹ ᱠᱤᱱ ᱠᱚᱭ ᱢᱮ᱾ ᱭᱟ, ᱩᱱᱠᱤᱱ ᱫᱚ ᱵᱟᱹᱠᱤᱱ ᱵᱟᱲᱟᱭ ᱫᱟᱲᱮᱭᱟᱜ ᱫᱚ ᱛᱩᱨᱩᱭ ᱜᱚᱴᱟᱝ ᱥᱚᱯᱚᱞ ᱫᱚ ᱫᱷᱟᱨ ᱛᱮᱢ ᱮᱢ ᱠᱟᱣᱫᱤᱧᱟ ᱢᱮᱱᱛᱮ᱾ ᱫᱷᱟᱨ ᱛᱮ ᱵᱟ᱾ ᱦᱚᱸ? ᱟᱸᱡᱚᱢ ᱢᱮ, ᱢᱤᱫᱴᱤᱡ ᱞᱟᱝ ᱠᱟᱹᱢᱤᱭᱟ᱾ ᱦᱚᱸ᱾ ᱫᱷᱟᱨ ᱛᱮᱫᱚ ᱵᱟᱝᱟ, ᱵᱟᱹᱠᱤ ᱛᱮ ᱛᱩᱨᱩᱭ ᱜᱚᱴᱟᱝ ᱥᱚᱯᱚᱞ ᱫᱚᱧ ᱮᱢᱟᱢᱟ᱾ ᱭᱟ ᱢᱟᱭᱟ, ᱢᱟᱭᱟ᱾ ᱥᱟᱞᱟ ᱫᱷᱟᱨ ᱛᱮᱫᱚ ᱵᱟᱭ ᱨᱮᱵᱮᱱ ᱠᱟᱱᱟ᱾ ᱟᱨ ᱱᱟᱛᱮ ᱵᱟᱹᱠᱤ ᱛᱮ ᱠᱷᱟᱱ ᱫᱚ ᱨᱮᱵᱮᱱ ᱠᱟᱱᱟ, ᱛᱩᱨᱩᱭ ᱜᱚᱴᱟᱝ ᱥᱚᱯᱚᱞᱮ ᱤᱢᱟᱹᱧᱟ᱾ ᱡᱟᱦᱟᱸᱧ ᱯᱚᱨᱚ ᱠᱮᱜᱼᱟ, ᱱᱩᱭ ᱢᱩᱛᱷᱩᱨᱟᱜ ᱵᱚᱦᱚᱜ ᱛᱟᱭ ᱫᱚ ᱱᱚᱣᱟ ᱥᱤᱛᱩᱝ ᱛᱮ ᱜᱩᱞᱢᱟᱞ ᱪᱟᱵᱟ ᱟᱠᱟᱱ ᱛᱟᱭᱟ᱾ ᱦᱟᱯᱮ, ᱮᱢᱚᱜ ᱠᱟᱱ ᱨᱮ ᱤᱧ ᱦᱚᱧ ᱡᱚᱢ ᱠᱟᱜᱼᱟ᱾ ᱱᱚᱝᱠᱟᱱ ᱢᱚᱠᱟ ᱫᱚ ᱚᱠᱚᱭ ᱦᱟᱛᱟᱣ ᱪᱷᱚᱲᱟᱭᱟ? ᱪᱮᱫ ᱮᱢ ᱞᱟᱹᱭᱮᱜᱼᱟ? ᱦᱳᱭ, ᱨᱮᱵᱮᱱ ᱠᱟᱱ ᱜᱮᱭᱟ᱾ ᱨᱮᱵᱮᱱ ᱠᱟᱱᱟᱢ ᱛᱚ? ᱦᱳᱭ, ᱫᱮ ᱛᱚᱵᱮ, ᱫᱮ, ᱮᱢ ᱜᱚᱫ ᱟᱹᱧ ᱢᱮ᱾ ᱟᱪᱪᱷᱟ, ᱴᱷᱤᱠ ᱜᱮᱭᱟ, ᱮᱢᱟᱢ ᱠᱟᱹᱱᱟᱹᱧ᱾ No, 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 no. ᱯᱚᱱᱭᱟ ᱜᱮᱭᱟ, ᱡᱟᱹᱥᱛᱤ ᱫᱚ ᱵᱟᱹᱧ ᱮᱢ ᱫᱟᱲᱮᱭᱟᱢᱟ, ᱵᱟᱲᱟᱭ ᱠᱮᱭᱟᱢ᱾ ᱦᱮᱸ? ᱯᱚᱱᱭᱟ ᱜᱮ᱾ ᱯᱚᱱᱭᱟ ᱜᱮ? ᱦᱳᱭ᱾ ᱦᱳᱭ ᱛᱚᱵᱮ᱾ ᱟᱨ ᱯᱚᱛᱤ ᱫᱚ? ᱯᱚᱛᱤᱧ ᱮᱢᱟᱢ ᱠᱟᱱᱟ, ᱯᱟᱨᱟ ᱟᱢ ᱫᱚ ᱡᱚᱢ ᱞᱟᱹᱜᱤᱫ ᱮᱢ ᱜᱩᱡᱩᱜ ᱠᱟᱱᱟ ᱥᱮ ᱪᱮᱫ? ᱭᱟ, ᱧᱮᱞ ᱢᱮ᱾ ᱦᱮᱸ᱾ ᱢᱟᱱᱮ ᱦᱟᱸᱰᱮ ᱟᱵᱚ ᱟᱹᱛᱩ ᱠᱷᱚᱱ ᱱᱚᱣᱟ ᱵᱟᱸᱫ, ᱢᱟᱱᱮ ᱰᱮᱢ, ᱦᱮᱸ᱾ ᱰᱮᱢ ᱞᱟᱛᱟᱨ ᱞᱟᱛᱟᱨ ᱛᱤᱧ ᱦᱤᱡᱩᱜ ᱠᱟᱱᱟ, ᱦᱤᱡᱩᱜ ᱠᱟᱱᱟ, ᱪᱮᱫ ᱜᱮ ᱵᱟᱹᱧ ᱡᱚᱢ ᱟᱠᱟᱫᱼᱟ, ᱵᱟᱲᱟᱭ ᱠᱮᱜᱼᱟ᱾ ᱚ ᱦᱚᱸ᱾ ᱟᱫᱚ ᱡᱚᱠᱷᱚᱱ ᱱᱚᱰᱮ ᱟᱢᱤᱧ ᱧᱮᱞ ᱠᱮᱫ ᱢᱮᱭᱟ, ᱦᱮᱸ᱾ ᱟᱫᱚ ᱡᱚᱢ ᱥᱟᱱᱟ ᱠᱤᱫᱤᱧᱟ, ᱵᱟᱲᱟᱭ ᱠᱮᱜᱼᱟ᱾ ᱚ ᱦᱚᱸ, ᱱᱚᱜᱼᱚᱭ, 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 ᱱᱚᱜᱼᱚᱭ᱾ ᱦᱳᱭ᱾ ᱚᱱᱮ ᱚᱱᱠᱟ ᱠᱟᱛᱷᱟ, ᱦᱮᱸ? ᱦᱚᱸ, ᱦᱚᱸ᱾ ᱢᱩᱛᱷᱩᱨ᱾ ᱦᱚᱸ᱾ ᱟᱫᱚ ᱪᱮᱫ ᱤᱧ ᱞᱟᱹᱭᱟ ᱢᱟᱥᱮ, ᱦᱳᱭ᱾ ᱦᱚᱸ᱾ ᱛᱮᱦᱮᱧ ᱢᱟ ᱟᱢ ᱫᱚᱠᱟᱱ ᱨᱮ ᱢᱮᱱᱟᱢᱟ᱾ ᱦᱳᱭ᱾ ᱫᱟᱬᱟᱱ ᱠᱚᱦᱚᱸ ᱚᱠᱟ ᱥᱮᱱ ᱦᱚᱸ ᱵᱟᱢ ᱥᱮᱱ ᱫᱟᱲᱮᱭᱟᱜᱼᱟ᱾ ᱵᱟᱝᱟ, ᱵᱟᱝᱟ, ᱢᱩᱴᱷᱮ ᱢᱩᱴᱷᱮ ᱵᱟᱹᱧ ᱪᱟᱞᱟᱜᱼᱟ ᱛᱮᱦᱮᱧ ᱫᱚ᱾ ᱦᱚᱸ᱾ ᱞᱟᱹᱭᱮᱫ ᱛᱟᱦᱮᱱ ᱵᱟᱲᱟᱭ ᱠᱮᱭᱟ᱾ ᱦᱚᱸ᱾ ᱟᱹᱰᱤ ᱡᱳᱨ ᱥᱤᱛᱩᱝ ᱦᱚᱸᱭ ᱥᱤᱛᱩᱝ ᱠᱟᱱᱟ᱾ ᱚ ᱦᱚᱸ᱾ ᱟᱫᱚᱧ ᱞᱟᱹᱭᱮᱫ ᱛᱟᱦᱮᱱ ᱱᱚᱣᱟ ᱥᱤᱛᱩᱝ ᱨᱮ ᱠᱟᱹᱡ ᱞᱟᱝ ᱯᱟᱹᱴᱤ ᱧᱚᱜ ᱠᱮᱭᱟ᱾ ᱯᱟᱹᱴᱤ ᱫᱚ ᱚᱠᱟᱨᱮᱢ ᱯᱟᱹᱴᱤᱭᱟ? ᱛᱮᱦᱮᱧ ᱫᱚ ᱭᱟ ᱫᱚᱠᱟᱱ ᱫᱟᱭᱤᱛᱛᱚ ᱨᱮ ᱢᱮᱱᱟᱜ ᱟᱠᱟᱫᱤᱧ ᱫᱚ, ᱛᱮᱦᱮᱧ ᱫᱚ ᱱᱚᱰᱮ ᱜᱤᱧ ᱫᱩᱲᱩᱵ ᱠᱚᱜᱼᱟ᱾ ᱛᱮᱦᱮᱧ ᱫᱚ ᱯᱟᱹᱴᱤ ᱫᱚ ᱵᱟᱝ ᱜᱟᱱᱚᱜᱼᱟ, ᱜᱟᱯᱟ ᱱᱟᱦᱟᱜ ᱞᱟᱝ ᱯᱟᱹᱴᱤᱭᱟ, ᱵᱟᱲᱟᱭ ᱠᱮᱭᱟᱢ᱾ ᱜᱟᱯᱟ ᱞᱟᱝ ᱯᱟᱹᱴᱤᱭᱟ᱾ ᱦᱳᱭ᱾ ᱮ ᱯᱮᱲᱟ ᱫᱟᱫᱟ, ᱫᱚᱠᱟᱱ ᱵᱟᱞᱟ ᱫᱚ ᱚᱠᱟᱭᱮᱱ ᱛᱮ? ᱫᱤᱣᱲᱤ ᱰᱮᱢ᱾ ᱨᱟᱹᱯᱩᱲᱮᱱᱟ᱾ ᱛᱤᱯᱤᱧ ᱫᱟᱝ᱾ ᱫᱟᱠᱟ ᱟᱹᱛᱩᱭᱮᱱᱟ᱾ ᱫᱷᱟᱛᱤᱧ ᱫᱟᱝ᱾ ᱫᱤᱣᱲᱤ ᱰᱮᱢ ᱞᱟᱛᱟᱨ ᱵᱟᱹᱭᱦᱟᱹᱲ ᱡᱷᱚᱛᱚ ᱦᱟᱥᱟᱧ ᱞᱮᱵᱮᱫᱟ᱾ ᱦᱟᱴᱟᱜ ᱞᱮᱠᱟᱱ ᱩᱠᱩᱢ ᱵᱟᱹᱭᱦᱟᱹᱲ ᱟᱫᱚᱧ ᱪᱤᱨᱤᱫᱟ᱾ ᱫᱤᱣᱲᱤ ᱰᱮᱢ ᱞᱟᱛᱟᱨ ᱵᱟᱹᱭᱦᱟᱹᱲ ᱡᱷᱚᱛᱚ ᱦᱟᱥᱟᱧ ᱞᱮᱵᱮᱫᱟ᱾ ᱦᱟᱴᱟᱜ ᱞᱮᱠᱟᱱ ᱩᱠᱩᱢ ᱵᱟᱹᱭᱦᱟᱹᱲ ᱟᱢᱮᱢ ᱪᱤᱨᱤᱫᱟ᱾ No, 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 no. ᱮ ᱯᱮᱲᱟ ᱫᱟᱫᱟ, ᱦᱚᱸᱫᱟ ᱜᱮᱭᱟ ᱵᱤᱱ ᱥᱮ? ᱟᱸᱡᱚᱢᱮᱜᱼᱟ ᱵᱤᱱ ᱥᱮ ᱵᱟᱝᱟ? ᱫᱚᱠᱟᱱ ᱵᱟᱞᱟ ᱫᱚ ᱟᱹᱵᱤᱱ ᱜᱮ ᱥᱮ ᱚᱠᱚᱭ ᱢᱮᱱᱟᱜ ᱟᱠᱟᱫᱮᱭᱟ? ᱦᱳᱭ, ᱫᱚᱠᱟᱱ ᱵᱟᱞᱟ ᱫᱚ ᱟᱹᱞᱤᱧ ᱜᱮ᱾ ᱟᱫᱚ ᱪᱮᱫ ᱯᱮ ᱦᱟᱛᱟᱣᱟ, ᱪᱮᱫ ᱵᱟᱝᱟ? ᱟᱫᱚ ᱚᱱᱟ ᱜᱮ ᱞᱟᱹᱭ ᱜᱚᱫ ᱠᱟᱜ ᱯᱮ᱾ ᱪᱮᱫ ᱞᱮ ᱦᱟᱛᱟᱣᱟ ᱵᱟᱝ? ᱢᱟᱥᱮ, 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 ᱢᱟᱥᱮ᱾ ᱚᱪᱚᱜ ᱵᱤᱱ, ᱪᱮᱫ ᱞᱮ ᱦᱟᱛᱟᱣᱟ? ᱮᱱᱟ, ᱛᱤᱱᱟᱹᱜ ᱵᱤᱱ ᱦᱟᱛᱟᱣᱟ? No, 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 no. Biscuit ᱯᱮ ᱦᱟᱛᱟᱣᱟ ᱵᱟᱝ? ᱵᱤᱥᱠᱩᱴ ᱯᱮ ᱦᱟᱛᱟᱣᱟ ᱥᱮ? ᱵᱟᱝᱟ, ᱵᱟᱝᱟ, ᱱᱚᱣᱟ ᱫᱚ ᱵᱟᱝᱟ, ᱱᱚᱣᱟ ᱫᱚ ᱵᱟᱝᱟ, ᱱᱚᱣᱟ ᱫᱚ ᱵᱟᱝᱟ᱾ ᱟᱫᱚ? ᱢᱟᱥᱮ, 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 ᱢᱟᱥᱮ᱾ ᱱᱚᱣᱟ ᱯᱮ ᱦᱟᱛᱟᱣᱟ ᱥᱮ? ᱵᱟᱝᱟ, ᱵᱟᱝᱟ, ᱱᱚᱣᱟ ᱫᱚ ᱵᱟᱝᱟ᱾ ᱟᱫᱚ ᱪᱮᱫ ᱯᱮ ᱦᱟᱛᱟᱣᱟ? ᱱᱚᱣᱟ ᱪᱚᱠᱞᱮᱴ ᱯᱮ ᱦᱟᱛᱟᱣᱟ, ᱪᱚᱠᱞᱮᱴ? ᱱᱚᱣᱟ ᱦᱚᱸ ᱵᱟᱝᱟ᱾ ᱟᱫᱚ ᱱᱚᱣᱟ ᱵᱤᱥᱠᱩᱴ ᱯᱮ ᱦᱟᱛᱟᱣᱟ, ᱱᱚᱣᱟ ᱵᱚᱴᱚᱞ ᱵᱤᱥᱠᱩᱴ? ᱦᱮᱸ, ᱚᱱᱟ ᱠᱚᱦᱚᱸ ᱵᱟᱝᱟ᱾ ᱟᱫᱚ ᱪᱮᱫ ᱯᱮ ᱦᱟᱛᱟᱣᱟ? ᱱᱚᱣᱟ ᱦᱟᱛᱟᱣ ᱯᱮ, ᱱᱚᱣᱟ ᱦᱟᱛᱟᱣ ᱯᱮ᱾ ᱵᱟᱝᱟ, ᱱᱚᱣᱟ ᱦᱚᱸ ᱵᱟᱝᱟ᱾ ᱟᱞᱮ ᱫᱚ ᱪᱮᱫ ᱦᱚᱸ ᱵᱟᱞᱮ ᱦᱟᱛᱟᱣᱟ᱾ ᱟᱫᱚ ᱪᱮᱫ ᱠᱷᱟᱹᱛᱤᱨ ᱮᱱᱟᱱ ᱫᱚᱯᱮ ᱵᱚᱞᱚ ᱵᱟᱲᱟᱜ ᱠᱟᱱ ᱛᱟᱦᱮᱸᱫ? ᱵᱚᱞᱚ ᱵᱟᱝ, ᱵᱚᱞᱚ ᱫᱚ ᱦᱟᱛᱟᱣ ᱫᱚ ᱦᱟᱛᱟᱣ ᱜᱮ, ᱢᱟᱱᱮ, ᱮᱱᱟ ᱦᱮᱡ ᱞᱮᱱ ᱢᱮᱥᱮ᱾ ᱮᱱᱟ ᱟᱢ ᱴᱷᱮᱱ ᱯᱩᱭᱥᱟᱹ ᱢᱮᱱᱟᱜᱼᱟ? ᱤᱧ ᱴᱷᱮᱱ ᱢᱟ ᱯᱩᱭᱥᱟᱹ ᱵᱟᱹᱱᱩᱜᱼᱟ᱾ ᱟᱢ ᱴᱷᱮᱱ ᱢᱮᱱᱟᱜᱼᱟ? ᱦᱚᱸ, ᱤᱧ ᱴᱷᱮᱱ ᱦᱚᱸ ᱵᱟᱹᱱᱩᱜ ᱟᱠᱟᱫ᱾ ᱮᱱᱟ ᱢᱟᱥᱮ, ᱤᱧ ᱴᱷᱮᱱ ᱦᱚᱸ ᱛᱚ ᱵᱟᱹᱪᱩᱜ ᱟᱹᱱᱤᱡ᱾ ᱪᱮᱫ ᱵᱚᱱ ᱪᱤᱠᱟᱹᱭᱟ? ᱦᱚᱸ, ᱴᱷᱤᱠ ᱜᱮᱭᱟ, ᱦᱮᱡ ᱞᱮᱱ ᱵᱤᱱ᱾ ᱪᱮᱫ ᱢᱟᱥᱮ ᱦᱚ? ᱪᱮᱫ ᱢᱟᱥᱮ? ᱮᱱᱟ, ᱪᱮᱫ ᱞᱤᱧ ᱞᱟᱹᱭᱟ ᱢᱟᱥᱮ ᱦᱚ? ᱦᱚᱸ᱾ ᱵᱟᱞᱮ ᱦᱟᱛᱟᱣᱟ᱾ ᱤᱱᱠᱟᱹ ᱜᱮ ᱢᱟ ᱛᱚᱵᱮ ᱦᱚ᱾ ᱫᱮᱞᱟ, ᱫᱮᱞᱟ᱾ ᱭᱟ ᱢᱟᱭᱟ᱾ ᱭᱟ, ᱞᱟᱹᱭ ᱠᱮᱜᱼᱟ ᱠᱚ ᱵᱟᱠᱚ ᱦᱟᱛᱟᱣᱟ᱾ ᱪᱮᱫ ᱞᱟᱝ ᱪᱤᱠᱟᱹᱭᱟ ᱱᱤᱛᱚᱜ ᱢᱟᱥᱮ? ᱦᱮᱸ? ᱥᱟᱞᱟ, ᱤᱧᱤᱧ ᱞᱟᱹᱭᱮᱜᱼᱟ ᱪᱮᱫ ᱪᱚ ᱱᱚᱰᱮ ᱫᱚ ᱦᱟᱛᱟᱣ ᱠᱷᱟᱹᱛᱤᱨ ᱠᱚ ᱦᱮᱡ ᱟᱠᱟᱱᱟ᱾ ᱟᱨ ᱢᱟ, ᱦᱟᱱᱮ ᱫᱩᱱᱤᱭᱟᱹ ᱠᱩᱨᱠᱩᱨᱤ ᱠᱚᱠᱚ ᱧᱮᱞ ᱠᱮᱜᱼᱟ, ᱦᱟᱱᱟ ᱵᱤᱥᱠᱩᱴ ᱠᱚᱠᱚ ᱧᱮᱞ ᱠᱮᱜᱼᱟ, ᱪᱚᱠᱞᱮᱴ ᱠᱚᱠᱚ ᱧᱮᱞ ᱠᱮᱜᱼᱟ, ᱡᱚᱛᱚᱱᱟᱜ ᱠᱚ ᱧᱮᱞ ᱠᱮᱫ ᱛᱮ ᱞᱟᱥᱴ ᱨᱮᱠᱚ ᱞᱟᱹᱭ ᱠᱮᱜᱼᱟ ᱡᱮ ᱵᱟᱠᱚ ᱦᱟᱛᱟᱣᱟ᱾ ᱭᱟ, ᱡᱩᱫᱤ ᱟᱯᱮ ᱴᱷᱮᱱ ᱯᱩᱭᱥᱟᱹ ᱵᱟᱹᱱᱩᱜᱼᱟ, ᱭᱟ, ᱤᱧ ᱞᱟᱹᱭᱟᱹᱧ ᱯᱮ, ᱤᱧ ᱴᱷᱮᱱ ᱯᱩᱭᱥᱟᱹ ᱢᱮᱱᱟᱜᱼᱟ, ᱤᱧ ᱦᱟᱛᱟᱣ ᱟᱯᱮᱭᱟ᱾ ᱚᱱᱟ ᱦᱚᱸ ᱵᱟᱝᱟ᱾ ᱭᱟ, ᱚᱱᱟᱜᱮ ᱪᱮᱫ ᱪᱤᱠᱟᱹ ᱦᱩᱭᱩᱜᱼᱟ? ᱮ ᱢᱩᱛᱷᱩ, ᱡᱟᱦᱟᱱᱟᱜ ᱜᱮᱢ ᱞᱟᱹᱭ ᱠᱮᱫ, ᱯᱩᱨᱟᱹ ᱩᱱᱤ ᱠᱩᱲᱤ ᱫᱚ ᱡᱟᱦᱟᱸ ᱞᱮᱠᱟᱛᱮ ᱤᱧᱤᱡ ᱮ ᱜᱮᱭᱟ᱾ ᱡᱟᱦᱟᱱᱟᱜ ᱜᱮᱢ ᱞᱟᱹᱭ ᱠᱮᱫ, ᱢᱚᱱᱮ ᱫᱚ ᱟᱡ ᱴᱷᱮᱱ ᱯᱩᱨᱟᱹ ᱪᱟᱞᱟᱣ ᱩᱛᱟᱹᱨ ᱟᱠᱟᱱ ᱛᱤᱧᱟ᱾ ᱪᱟᱞᱟᱣ ᱩᱛᱟᱹᱨ ᱟᱠᱟᱱᱟ? ᱪᱟᱞᱟᱣ ᱩᱛᱟᱹᱨ ᱟᱠᱟᱱᱟ, ᱟᱫᱚ ᱵᱟᱝ ᱨᱩᱣᱟᱹᱲᱟ ᱪᱮᱫ ᱪᱚ ᱡᱟᱦᱟᱸᱧ ᱯᱚᱨᱚ ᱟᱨ ᱛᱚᱵᱮ ᱱᱤᱛᱚᱜ ᱪᱮᱫ ᱞᱟᱝ ᱪᱤᱠᱟᱹᱭᱟ? ᱪᱮᱫ ᱞᱟᱝ ᱪᱤᱠᱟᱹᱭᱟ ᱵᱟ? ᱦᱳᱭ᱾ ᱡᱟᱦᱟᱸᱧ ᱯᱚᱨᱚ ᱠᱮᱜᱼᱟ, ᱩᱱᱠᱩ ᱴᱷᱮᱱ ᱫᱚ ᱪᱮᱫ ᱪᱚ ᱯᱩᱭᱥᱟᱹ ᱵᱟᱹᱱᱩᱜᱼᱟ᱾ ᱚᱱᱟ ᱠᱷᱟᱹᱛᱤᱨ ᱜᱮ ᱵᱟᱠᱚ ᱦᱟᱛᱟᱣ ᱞᱮᱜᱼᱟ᱾ ᱪᱮᱫ ᱤᱧ ᱞᱟᱹᱭᱟ ᱢᱟᱥᱮ? ᱦᱳᱭ᱾ ᱟᱫᱚ ᱟᱢ ᱦᱚᱸ ᱩᱱᱤ ᱟᱨᱟᱜ ᱫᱚᱛᱚᱭ ᱠᱩᱲᱤ ᱨᱚᱯᱚᱲ ᱥᱟᱱᱟᱭᱮᱫ ᱢᱮᱭᱟ? ᱦᱳᱭ, ᱨᱚᱯᱚᱲ ᱥᱟᱱᱟᱧ ᱠᱟᱱᱟ, ᱢᱟᱱᱮ ᱯᱩᱨᱟᱹ ᱨᱚᱯᱚᱲ ᱩᱛᱟᱹᱨ ᱜᱮᱥᱮ᱾ ᱯᱩᱨᱟᱹ ᱨᱚᱯᱚᱲ ᱥᱟᱱᱟᱭᱮᱫ ᱢᱮᱭᱟ? ᱯᱩᱨᱟᱹ ᱨᱚᱯᱚᱲ ᱩᱛᱟᱹᱨ ᱥᱟᱱᱟᱧ ᱠᱟᱱᱟ, ᱵᱟᱲᱟᱭ ᱪᱚᱝ᱾ ᱟᱨ ᱤᱧ ᱦᱚᱸ ᱩᱱᱤ ᱦᱮᱸᱫᱮ ᱫᱚᱛᱚᱭ ᱨᱚᱯᱚᱲᱚᱜ ᱥᱟᱱᱟᱧ ᱠᱟᱱᱟ ᱩᱱᱤ ᱥᱟᱶ᱾ ᱚᱱᱟᱛᱤᱧ ᱞᱟᱹᱭᱮᱜᱼᱟ᱾ ᱟᱫᱚ ᱛᱮᱦᱮᱧ ᱫᱚ ᱢᱟᱱᱮ ᱯᱷᱤᱨᱤ ᱛᱮ ᱟᱞᱟᱝ ᱞᱟᱹᱰᱩ ᱞᱟᱝ ᱡᱚᱢ ᱦᱚᱪᱚ ᱠᱚᱣᱟ᱾ ᱤᱱᱟᱹ ᱠᱷᱟᱱ ᱫᱚ ᱞᱟᱝ ᱨᱚᱯᱚᱲ ᱫᱟᱲᱮᱭᱟᱠᱤᱱᱟ᱾ ᱨᱚᱯᱚᱲ ᱫᱟᱲᱮᱭᱟᱠᱤᱱᱟ ᱞᱟᱝ ᱵᱟ? ᱦᱳᱭ᱾ ᱴᱷᱤᱠ ᱜᱮᱭᱟ, ᱛᱚᱵᱮ ᱟᱢ ᱱᱚᱣᱟ ᱥᱟᱵ ᱢᱮ, ᱟᱢ ᱚᱱᱟ No, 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 no. ᱭᱟ, ᱟᱫᱚ ᱱᱚᱣᱟ ᱴᱷᱤᱠ ᱜᱮᱭᱟ, ᱚᱱᱟ ᱠᱟᱛᱷᱟᱢ ᱞᱟᱹᱭᱟ᱾ ᱟᱫᱚ ᱵᱟᱹᱭ ᱵᱟᱹᱭ ᱛᱮᱫᱚ ᱵᱟᱢ ᱞᱟᱹᱭ ᱫᱟᱲᱮᱭᱟᱜ ᱠᱟᱱᱟ᱾ ᱴᱟᱴᱠᱟ ᱜᱮ ᱞᱟᱹᱭᱟ, ᱴᱷᱤᱠ ᱜᱮᱭᱟ᱾ ᱦᱟᱯᱮ ᱡᱟᱦᱟᱸ ᱠᱟᱱ ᱜᱮ᱾ ᱥᱟᱵ ᱢᱮ ᱛᱚ᱾ ᱴᱷᱤᱠ ᱜᱮᱭᱟ, ᱫᱮᱞᱟ ᱦᱤᱡᱩᱜ ᱢᱮ᱾ ᱫᱮᱞᱟ᱾ No, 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 no. ᱠᱟᱛᱷᱟ ᱟᱸᱡᱚᱢ ᱞᱮᱯᱮ᱾ ᱠᱟᱛᱷᱟ ᱠᱟᱹᱴᱤᱡ ᱟᱸᱡᱚᱢ ᱵᱤᱱ ᱥᱮ᱾ ᱠᱟᱛᱷᱟ ᱟᱸᱡᱚᱢ ᱯᱮ᱾ ᱠᱟᱛᱷᱟ ᱠᱟᱹᱴᱤᱡ ᱟᱸᱡᱚᱢ ᱯᱮ᱾ ᱪᱮᱫ ᱢᱟᱥᱮ? ᱟᱞᱮ ᱫᱚ ᱞᱟᱹᱭᱟᱫ ᱵᱤᱱ ᱛᱟᱦᱮᱸ ᱫᱚ ᱵᱟᱞᱮ ᱦᱟᱛᱟᱣᱟ᱾ ᱪᱮᱫ ᱛᱮ ᱜᱚᱜ ᱠᱟᱛᱮ ᱫᱚᱵᱤᱱ ᱟᱹᱜᱩᱭᱟ? ᱵᱟᱯᱮ ᱦᱟᱛᱟᱣᱟ, ᱵᱟᱯᱮ ᱦᱟᱛᱟᱣᱟ᱾ ᱧᱮᱞ ᱯᱮ, ᱟᱹᱞᱤᱧ ᱫᱚ ᱦᱟᱛᱟᱣ ᱞᱟᱹᱜᱤᱫ ᱫᱚ ᱵᱟᱞᱮ ᱞᱟᱹᱭᱟᱵᱤᱱ ᱠᱟᱱᱟ ᱡᱮ ᱟᱹᱵᱤᱱ ᱦᱟᱛᱟᱣ ᱯᱮ ᱢᱮᱱᱛᱮ᱾ ᱦᱳᱭ᱾ ᱢᱟᱱᱮ ᱟᱞᱮ ᱫᱚ, ᱢᱟᱱᱮ ᱱᱚᱣᱟ ᱫᱚ ᱨᱟᱹᱥᱠᱟᱹ ᱛᱤᱧ ᱮᱢᱟᱢ ᱠᱟᱱᱟ᱾ ᱟᱢ ᱱᱚᱣᱟ ᱟᱢ ᱦᱟᱛᱟᱣ ᱛᱟᱞᱟᱝ ᱢᱮ, ᱵᱟᱲᱟᱭ ᱠᱮᱜᱼᱟᱢ? ᱟᱢ ᱦᱟᱛᱟᱣ ᱛᱟᱞᱟᱝ ᱢᱮ, ᱟᱢ ᱦᱟᱛᱟᱣ ᱛᱟᱞᱟᱝ ᱢᱮ, ᱱᱚᱣᱟ ᱦᱟᱛᱟᱣ ᱢᱮ, ᱟᱢ ᱦᱟᱛᱟᱣ ᱢᱮ᱾ ᱟᱢ ᱦᱟᱛᱟᱣ ᱠᱷᱟᱹᱛᱤᱨ ᱜᱮ ᱱᱚᱣᱟ ᱯᱚᱨᱮ ᱦᱟᱸᱰᱮ ᱫᱚᱠᱟᱱ ᱠᱷᱚᱱᱤᱧ ᱟᱹᱜᱩ ᱟᱠᱟᱫᱼᱟ᱾ ᱟᱢ ᱦᱟᱛᱟᱣ ᱢᱮ, ᱤᱱᱟᱹ ᱠᱷᱟᱱ ᱟᱢ ᱨᱟᱹᱥᱠᱟᱹ ᱧᱚᱜᱚᱜ ᱟᱢ᱾ ᱨᱟᱹᱥᱠᱟᱹ ᱧᱚᱜ ᱞᱮᱱᱠᱷᱟᱱ ᱫᱚ ᱤᱱᱟᱹ ᱠᱷᱟᱱ ᱡᱟᱦᱟᱸ ᱜᱮ ᱟᱞᱟᱝ ᱥᱩᱠ ᱫᱩᱠ ᱠᱚᱞᱟᱝ ᱨᱚᱯᱚᱲ ᱧᱚᱜᱚᱜᱼᱟ᱾ ᱟᱫᱚᱢ ᱛᱚᱯᱟᱭᱤᱧ ᱜᱚᱡᱤᱧ ᱞᱟᱹᱜᱤᱫ ᱥᱮ? ᱛᱚᱯᱟᱜ ᱠᱟᱱ ᱛᱮᱢ᱾ ᱛᱚᱯᱟ ᱫᱚ ᱵᱟᱹᱧ ᱛᱚᱯᱟᱭᱮᱫ ᱢᱮ ᱫᱚ, ᱦᱮᱸ? ᱟᱫᱚ ᱱᱩᱱ ᱰᱷᱮᱨ ᱫᱚᱢ ᱞᱟᱫᱮ ᱟᱹᱫᱤᱧ ᱫᱚ ᱵᱚᱦᱚᱜ ᱨᱮ᱾ ᱚᱦᱚ, ᱵᱚᱦᱚᱜ ᱨᱮ᱾ ᱦᱚ, ᱴᱷᱤᱠ ᱜᱮᱭᱟ᱾ ᱵᱟᱢ ᱤᱭᱟᱹ ᱫᱟᱲᱮᱭᱟᱜ ᱠᱟᱱ ᱠᱷᱟᱱ ᱛᱤ ᱠᱚᱨᱮ ᱥᱟᱵ ᱠᱟᱜ ᱢᱮᱥᱮ, ᱤᱱᱟᱹ ᱠᱷᱟᱱ ᱫᱚ ᱴᱷᱤᱠ ᱠᱚᱜᱼᱟ, ᱴᱷᱤᱠ ᱠᱚᱜᱼᱟ᱾ ᱱᱤᱛᱚᱜ ᱴᱷᱤᱠᱮᱢ ᱵᱩᱡᱷᱟᱹᱣ ᱠᱮᱜᱼᱟ ᱛᱚ? ᱤᱧᱤᱧ ᱵᱟᱲᱟᱭᱟ, ᱟᱢ ᱠᱩᱨᱠᱩᱨᱤ ᱡᱚᱢ ᱥᱟᱱᱟᱭᱮᱫ ᱢᱮ ᱛᱟᱦᱮᱸᱫ, ᱚᱱᱟᱛᱮ ᱠᱩᱨᱠᱩᱨᱤ ᱴᱷᱮᱱᱮᱢ ᱪᱟᱞᱟᱣ ᱞᱮᱱ ᱛᱟᱦᱮᱸᱫ, ᱚᱱᱟᱛᱮ ᱟᱫᱚ ᱠᱩᱨᱠᱩᱨᱤᱧ ᱟᱹᱜᱩᱣᱟᱫ ᱢᱮᱭᱟ᱾ ᱠᱩᱨᱠᱩᱨᱤ, ᱱᱚᱣᱟ ᱞᱮᱡ, ᱛᱟᱯᱚᱨᱮ ᱱᱚᱣᱟ ᱴᱮᱲᱮ ᱢᱮᱲᱮ ᱢᱚᱥᱞᱟ ᱠᱚ ᱪᱮᱫ ᱠᱚᱧ ᱟᱹᱜᱩ ᱟᱠᱟᱫ ᱢᱮᱭᱟ, ᱵᱟᱲᱟᱭ ᱠᱮᱜᱼᱟᱢ᱾ ᱮ ᱯᱮᱲᱟ ᱢᱟᱹᱭ, ᱟᱢᱟᱜ ᱧᱩᱛᱩᱢ ᱫᱚ ᱪᱮᱫ ᱛᱮ? ᱤᱧᱟᱹᱜ ᱧᱩᱛᱩᱢ ᱫᱚ ᱡᱷᱟᱱᱚ᱾ ᱳ, ᱡᱷᱟᱱᱚ ᱵᱟ, ᱟᱹᱰᱤ ᱵᱟᱦᱟ ᱞᱮᱠᱟ ᱧᱩᱛᱩᱢ ᱛᱟᱢ, ᱟᱹᱰᱤ ᱱᱟᱯᱟᱭ ᱧᱩᱛᱩᱢ ᱛᱟᱢ᱾ ᱦᱳᱭ᱾ ᱮ ᱡᱷᱟᱱᱚ, ᱤᱧ ᱵᱟᱰᱟᱭ ᱫᱟᱲᱮᱭᱟᱜ ᱠᱟᱱ ᱜᱮᱭᱟ, ᱟᱢᱟᱜ ᱢᱚᱱᱮ ᱠᱟᱛᱷᱟᱧ ᱵᱟᱰᱟᱭ ᱫᱟᱲᱮᱭᱟᱜ ᱠᱟᱱ ᱜᱮᱭᱟ, ᱟᱢ ᱟᱹᱰᱤ ᱡᱳᱨ ᱞᱟᱹᱰᱩ ᱡᱚᱢ ᱥᱟᱱᱟ ᱞᱮᱫ ᱢᱮᱭᱟ᱾ ᱮᱠᱷᱮᱡ ᱡᱚᱢ ᱜᱮ ᱵᱟᱢ ᱡᱚᱢ ᱞᱮᱜᱼᱟ, ᱚᱱᱟ ᱠᱷᱟᱹᱛᱤᱨ ᱟᱢᱟᱜ ᱢᱚᱱᱮ ᱠᱟᱛᱷᱟᱧ ᱵᱟᱰᱟᱭ ᱟᱠᱟᱫ ᱠᱷᱟᱹᱛᱤᱨ ᱯᱟᱨᱟ ᱱᱚᱜᱼᱚᱭ ᱱᱩᱱᱟᱹᱜ ᱞᱟᱹᱰᱩᱧ ᱟᱹᱜᱩ ᱟᱠᱟᱫ᱾ ᱱᱮ, ᱥᱟᱵ ᱢᱮ, ᱱᱮ, ᱱᱮ, ᱱᱮ᱾ ᱡᱚᱢ ᱢᱮ, ᱢᱚᱱ ᱠᱩᱥᱤ ᱡᱚᱢ ᱢᱮ, ᱡᱷᱚᱛᱚ ᱡᱚᱢ ᱢᱮ, ᱡᱷᱚᱛᱚ ᱟᱢ ᱞᱟᱹᱜᱤᱫ ᱠᱟᱱᱟ, ᱵᱟᱰᱟᱭ ᱠᱮᱜᱼᱟᱢ? ᱛᱤᱱᱟᱹᱜ ᱮᱢ ᱫᱟᱲᱮᱭᱟᱜ ᱠᱟᱱᱟ ᱡᱚᱢ ᱢᱮ, ᱡᱩᱫᱤ ᱱᱚᱣᱟᱢ ᱡᱚᱢ ᱪᱟᱵᱟᱭᱟ ᱢᱮᱱᱠᱷᱟᱱ ᱟᱨᱦᱚᱸ ᱞᱟᱹᱭᱟᱹᱧ ᱢᱮ, ᱟᱨᱦᱚᱸᱧ ᱟᱹᱜᱩᱣᱟᱢᱟ᱾ ᱱᱮ, ᱱᱚᱣᱟ ᱡᱷᱚᱛᱚ ᱟᱢᱟᱜ, ᱵᱟᱰᱟᱭ ᱠᱮᱜᱼᱟᱢ? ᱱᱚᱜᱼᱚ ᱱᱩᱱᱟᱹᱜ ᱪᱚᱠᱞᱮᱴ ᱤᱧ ᱮᱢ ᱡᱟᱣᱨᱟ ᱟᱫ ᱢᱮᱭᱟ, ᱡᱟᱦᱟᱸᱧ ᱯᱚᱨᱚᱵᱽ ᱠᱮᱜᱼᱟ, ᱛᱮᱦᱮᱧ ᱨᱮᱫᱚ ᱱᱟᱜ ᱵᱟᱢ ᱡᱚᱢ ᱪᱟᱵᱟ ᱫᱟᱲᱮᱭᱟᱜᱼᱟ᱾ ᱦᱚᱲ ᱦᱚᱸ ᱢᱤᱫ ᱢᱟᱨᱟᱝ ᱜᱮ ᱫᱚ, ᱟᱫᱚ ᱪᱤᱠᱟᱹᱢ ᱡᱚᱢ ᱪᱟᱵᱟᱭᱟ? ᱵᱚᱨᱥᱚ ᱥᱟᱨᱟᱧ ᱡᱚᱢᱟ ᱥᱮ ᱟᱨ ᱵᱟᱹᱧ ᱪᱟᱵᱟ ᱫᱟᱲᱮᱭᱟᱜᱼᱟ ᱪᱤᱠᱟᱹᱛᱮ? ᱚ, ᱵᱚᱨᱥᱚ ᱥᱟᱨᱟᱢ ᱡᱚᱢᱟ᱾ ᱦᱳᱭ, ᱚᱱᱟ ᱦᱚᱸ ᱱᱟᱯᱟᱭ ᱠᱟᱛᱷᱟ᱾ ᱟᱸᱡᱚᱢ ᱢᱮ ᱵᱟᱹᱭ᱾ ᱦᱮᱸ? ᱱᱩᱭ ᱟᱢ ᱦᱚᱸ ᱮᱢᱟ ᱫᱮᱭᱟ, ᱱᱩᱭ ᱦᱚᱸᱭ ᱮᱢᱟ ᱫᱮᱭᱟ᱾ ᱦᱳᱭ᱾ ᱟᱫᱚ ᱠᱟᱛᱷᱟ ᱪᱮᱫ ᱤᱧ ᱞᱟᱹᱭᱟ ᱢᱟᱥᱮ? ᱦᱳᱭ᱾ ᱟᱫᱚ ᱠᱟᱛᱷᱟ ᱫᱚ ᱟᱵᱚ ᱛᱮᱫᱚ ᱢᱟᱲᱟᱝ ᱥᱮᱱ ᱤᱫᱤᱭᱟᱵᱚᱱ᱾ ᱢᱟᱲᱟᱝ ᱥᱮᱱ ᱵᱟ? ᱦᱳᱭ᱾ ᱴᱷᱤᱠ ᱜᱮᱭᱟ, ᱫᱩ ᱛᱚᱵᱮ ᱟᱹᱵᱤᱱ ᱚᱱᱛᱮ, ᱟᱹᱞᱤᱧ ᱦᱟᱱᱛᱮ᱾ ᱫᱮᱞᱟ ᱦᱤᱡᱩᱜ ᱢᱮ, ᱡᱷᱟᱱᱚ᱾ ᱭᱟ, ᱟᱫᱚ ᱟᱢ ᱢᱟ ᱴᱷᱤᱠ ᱠᱟᱛᱷᱟ ᱜᱮᱢ ᱞᱟᱹᱭᱟ, ᱟᱢ ᱚᱱᱛᱮᱢ ᱤᱫᱤᱭᱟ, ᱤᱧ ᱱᱚᱛᱮᱧ ᱤᱫᱤᱭᱟ᱾ ᱦᱳᱭ᱾ ᱟᱫᱚ ᱪᱮᱫ ᱤᱧ ᱞᱟᱹᱭᱟ ᱢᱟᱥᱮ, ᱟᱫᱚ ᱤᱧ ᱫᱚ? ᱟᱢ ᱵᱟ, ᱟᱢ ᱞᱟᱹᱜᱤᱫ ᱦᱚᱸ ᱢᱮᱱᱟᱜᱼᱟ᱾ ᱟᱢ ᱞᱟᱹᱜᱤᱫ ᱦᱚᱸ ᱢᱮᱱᱟᱜᱼᱟ᱾ No, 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 no. ᱞᱟᱹᱰᱩᱢ ᱜᱚᱦᱚᱲᱮᱜᱼᱟ ᱥᱮ ᱤᱧᱟᱹᱜ ᱩᱵ ᱮᱢ ᱜᱚᱦᱚᱲᱮᱫ ᱛᱤᱧᱟ? ᱩᱵ ᱤᱧ ᱜᱚᱦᱚᱲ ᱠᱮᱫ ᱛᱟᱢᱟ ᱵᱟ? ᱟᱫᱚ ᱵᱟᱝ᱾ ᱟᱢ ᱞᱟᱹᱜᱤᱫ ᱫᱚ ᱱᱚᱜᱼᱚᱭ ᱛᱟᱨᱟ, ᱱᱚᱣᱟ ᱡᱚᱢ ᱢᱮ᱾ ᱱᱚᱣᱟ ᱦᱚᱸ ᱟᱢ ᱞᱟᱹᱜᱤᱫ ᱜᱤᱧ ᱟᱹᱜᱩ ᱞᱮᱜᱼᱟ, ᱟᱫᱚ ᱦᱤᱲᱤᱧ ᱜᱚᱫ ᱠᱮᱫ ᱢᱤᱭᱟᱹᱧ, ᱵᱟᱰᱟᱭ ᱪᱮ? ᱦᱳᱭ, ᱱᱚᱣᱟ ᱦᱚᱸ ᱟᱢ ᱞᱟᱹᱜᱤᱫ ᱜᱮ᱾ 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 ᱟᱨ ᱱᱚᱣᱟ ᱵᱟᱨᱭᱟ ᱰᱚᱵᱞᱟᱜ ᱫᱚ ᱟᱢ ᱞᱟᱹᱜᱤᱫ ᱜᱮ᱾ ᱵᱟᱝᱟ, ᱢᱤᱫᱴᱤᱡ ᱫᱚ ᱟᱢ ᱞᱟᱹᱜᱤᱫ ᱫᱚ ᱵᱟᱝᱟ᱾ ᱢᱤᱫᱴᱤᱡ ᱫᱚ ᱤᱧ ᱞᱟᱹᱜᱤᱫ᱾ ᱮ ᱵᱟᱵᱟ, ᱦᱳᱭ᱾ ᱟᱢ ᱫᱚ ᱤᱱᱟᱹ ᱠᱷᱟᱱ ᱜᱮᱢ ᱜᱟᱱᱚᱜᱼᱟ᱾ ᱤᱧ ᱫᱚ ᱱᱤᱭᱟᱹ ᱜᱮ᱾ ᱟᱢ ᱦᱚᱸ ᱱᱤᱭᱟᱹ ᱛᱮᱜᱮᱢ ᱠᱩᱲᱟᱹᱜ ᱛᱟᱞᱟᱝᱟ᱾ ᱦᱳᱭ᱾ ᱠᱩᱲᱟᱹᱭ ᱵᱟᱞᱮ ᱠᱩᱲᱟᱹᱭᱮᱱ᱾ ᱟᱞᱮ ᱫᱚᱞᱮ ᱪᱟᱞᱟᱣ ᱞᱮᱱ ᱜᱮ, ᱟᱹᱵᱤᱱ ᱠᱷᱟᱹᱛᱤᱨ ᱛᱮ ᱱᱚᱰᱮ ᱵᱤᱱ ᱰᱮᱨᱤ ᱪᱟᱵᱟ ᱠᱮᱫ ᱞᱮᱭᱟ᱾ ᱡᱷᱟᱨᱱᱟ ᱫᱚᱢ ᱪᱟᱞᱟᱜᱼᱟ ᱵᱟ? ᱦᱳᱭ, ᱪᱟᱞᱟᱣ ᱫᱚᱯᱮ ᱪᱟᱞᱟᱜᱼᱟ, ᱪᱮᱫ ᱞᱤᱧ ᱞᱟᱹᱭᱟ ᱢᱟᱥᱮ? ᱪᱮᱫ ᱞᱮ ᱞᱟᱹᱭᱟ? ᱪᱟᱞᱟᱣ ᱫᱚᱢ ᱪᱟᱞᱟᱜᱼᱟ, ᱟᱫᱚ ᱨᱚᱯᱚᱲ ᱞᱮᱱ ᱫᱚᱞᱟᱝ ᱱᱚᱢᱵᱚᱨ ᱠᱟᱛᱷᱟ ᱜᱮ᱾ ᱱᱚᱢᱵᱚᱨ ᱛᱟᱹᱱᱤᱡ ᱮᱢ ᱠᱚᱜ ᱢᱟ᱾ ᱟᱞᱮ ᱫᱚ ᱱᱚᱢᱵᱚᱨ ᱠᱚ ᱵᱟᱹᱪᱩᱜ ᱛᱟᱞᱮᱭᱟ᱾ ᱵᱟᱹᱪᱩᱜ ᱛᱟᱞᱮᱭᱟ᱾ ᱦᱤᱡᱩᱜ ᱵᱤᱱ ᱥᱮ ᱪᱮᱫ ᱱᱩᱠᱤᱱ ᱥᱟᱞᱟᱜ ᱵᱤᱱ ᱜᱚᱦᱚᱨ ᱡᱚᱦᱚᱨᱚᱜ ᱠᱟᱱᱟ? ᱮ ᱵᱟᱵᱟ, ᱮ ᱡᱷᱟᱱᱚ, ᱮ ᱡᱷᱟᱱᱚ, ᱠᱟᱛᱷᱟ ᱟᱸᱡᱚᱢ, ᱡᱷᱟᱱᱚ, ᱮ ᱡᱷᱟᱱᱚ, ᱠᱟᱛᱷᱟ ᱠᱟᱹᱴᱤᱡ ᱟᱸᱡᱚᱢ ᱢᱮᱥᱮ᱾ ᱠᱟᱛᱷᱟ ᱟᱸᱡᱚᱢ ᱢᱮ᱾ ᱧᱮᱞ ᱢᱮ, ᱧᱮᱞ ᱢᱮ ᱯᱮᱲᱟ ᱢᱟᱹᱭ, ᱟᱢ ᱡᱩᱫᱤ ᱱᱚᱢᱵᱚᱨᱮᱢ ᱮᱢ ᱦᱚᱴᱚᱣᱟᱹᱧᱟ ᱵᱟᱠᱷᱟᱱ ᱫᱚ, ᱤᱱᱟᱹ ᱯᱚᱨᱮ ᱥᱚᱵ ᱵᱮᱲᱟ ᱞᱟᱝ ᱠᱟᱛᱷᱟᱜᱼᱟ, ᱥᱤᱧ ᱧᱤᱫᱟᱹ ᱞᱟᱝ ᱠᱟᱛᱷᱟᱜᱼᱟ, ᱥᱤᱧ ᱧᱤᱫᱟᱹ ᱞᱟᱝ ᱫᱩᱞᱟᱹᱲᱟ᱾ ᱵᱟᱲᱟᱭ ᱠᱮᱜᱼᱟᱢ? ᱢᱟ, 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 ᱱᱚᱢᱵᱚᱨ ᱞᱟᱹᱭ ᱢᱮ᱾ ᱥᱤᱧ ᱧᱤᱫᱟᱹᱭ ᱫᱩᱞᱟᱹᱲᱟ᱾ ᱦᱳᱭ, ᱢᱟ, ᱴᱚᱠᱞᱚ ᱥᱟᱞᱟ, ᱩᱱᱠᱩ ᱫᱚᱠᱚ ᱪᱟᱞᱟᱣ ᱦᱩᱭᱮᱱᱟ, ᱤᱧᱮ ᱜᱚᱦᱚᱲ ᱟᱠᱚᱴ ᱠᱟᱹᱫᱤᱧᱟ᱾ ᱟᱢ ᱥᱟᱞᱟ ᱫᱚ, ᱦᱮᱸ, ᱢᱩᱛᱷᱩ, ᱚᱱᱟ ᱪᱚᱥᱢᱟ ᱦᱚᱨᱚᱜ ᱵᱟᱹᱜᱤ ᱢᱮᱥᱮ᱾ ᱪᱚᱥᱢᱟᱢ ᱦᱚᱨᱚᱜ ᱟᱠᱟᱫ, ᱚᱠᱚᱭ ᱟᱢ ᱴᱷᱮᱱ ᱛᱤᱸᱜᱩ ᱟᱠᱟᱱᱟ, ᱩᱱᱤ ᱦᱚᱸ ᱵᱟᱢ ᱪᱤᱱᱦᱟᱹᱣᱮ ᱠᱟᱱᱟ᱾ ᱦᱮᱸ? ᱭᱟ, ᱩᱱᱠᱩ ᱠᱩᱲᱤ ᱫᱚ ᱦᱟᱹᱱᱠᱩ ᱠᱚ ᱪᱟᱞᱟᱣ ᱦᱩᱭᱮᱱᱟ, ᱦᱟᱹᱱᱠᱩ ᱦᱟᱸᱰᱮ ᱠᱚ ᱥᱮᱴᱮᱨ ᱠᱮᱜᱼᱟ, ᱟᱢ ᱱᱚᱰᱮ ᱤᱧᱮᱢ ᱜᱚᱦᱚᱲ ᱟᱴᱠᱟᱣ ᱠᱟᱹᱫᱤᱧ ᱛᱮ ᱦᱟᱱᱮ ᱱᱚᱢᱵᱚᱨᱮᱢ ᱠᱚᱠᱚᱭ ᱠᱟᱱᱟ᱾ ᱞᱟᱡᱟᱣ ᱦᱚᱸ ᱵᱟᱢ ᱵᱩᱡᱷᱟᱹᱣᱮᱜᱼᱟ ᱥᱟᱞᱟ᱾ ᱞᱟᱡᱟᱣ ᱫᱚ ᱚᱠᱟᱨᱤᱧ ᱵᱩᱡᱷᱟᱹᱣᱟ? ᱤᱧ ᱢᱮᱱᱮᱫ ᱪᱚ ᱩᱱᱤ ᱠᱩᱲᱤ ᱜᱮ ᱯᱟᱪᱮ ᱤᱧ ᱜᱚᱦᱚᱲ ᱟᱴᱠᱟᱣ ᱠᱟᱛᱮ ᱱᱚᱢᱵᱚᱨᱤᱧ ᱠᱚᱭᱮ ᱠᱟᱱᱟ ᱱᱟᱦᱟᱜ᱾ ᱟᱫᱚ ᱚᱠᱚᱭ ᱵᱟᱲᱟᱭ ᱛᱟᱦᱮᱸᱫ ᱡᱮ ᱟᱢ ᱠᱟᱱᱟᱢ ᱢᱮᱱᱛᱮ? ᱢᱟᱥᱮ, ᱟᱫᱚ ᱵᱟᱢ ᱞᱟᱹᱭ ᱫᱟᱲᱮᱭᱟᱜ ᱠᱟᱱᱟ ᱡᱮ ᱟᱢ ᱠᱟᱱᱟᱢ ᱢᱮᱱᱛᱮ? ᱦᱩᱨᱤᱭᱟᱢ ᱥᱮ, ᱤᱧ, ᱤᱧ, ᱚᱱᱠᱟᱢ ᱦᱩᱨᱤᱭᱟ ᱥᱮ? ᱦᱩᱨᱤᱭᱟᱹᱧ, ᱤᱧ, ᱤᱧ, ᱤᱧ᱾ ᱟᱫᱚ ᱪᱚᱥᱢᱟ ᱫᱚᱢ ᱦᱚᱨᱚᱜ ᱟᱠᱟᱫ, ᱟᱫᱚ ᱵᱟᱢ ᱧᱮᱞ ᱴᱷᱤᱠᱟᱹᱭ ᱠᱚ ᱠᱷᱟᱱ ᱵᱟᱢ ᱛᱩᱫᱮᱭᱟ᱾ ᱚᱸᱰᱮ ᱤᱧᱮᱢ ᱜᱚᱦᱚᱲ ᱟᱠᱚᱴ ᱠᱟᱹᱫᱤᱧᱟ, ᱟᱹᱰᱤ ᱡᱷᱟᱱᱚ ᱥᱟᱝ ᱤᱧ ᱨᱚᱯᱚᱲ ᱠᱚᱜᱼᱟ, ᱩᱱᱤᱢ ᱪᱟᱞᱟᱣ ᱦᱚᱪᱚ ᱠᱮᱫᱮᱭᱟ᱾ ᱡᱚᱛᱚᱱᱟᱜ ᱟᱢ ᱠᱷᱟᱹᱛᱤᱨ ᱯᱞᱟᱱ ᱠᱚ ᱵᱷᱩᱰᱩᱨ ᱪᱟᱵᱟᱭᱮᱱᱟ᱾ ᱟᱢ ᱜᱮ ᱩᱱᱤ ᱥᱟᱞᱟᱜ ᱮᱢ ᱨᱚᱯᱚᱲ ᱠᱚᱜᱼᱟ, ᱤᱧ ᱫᱚ ᱱᱟᱹᱭ ᱠᱩᱲᱤ ᱥᱟᱞᱟᱜ ᱫᱚ ᱵᱟᱹᱧ ᱨᱚᱯᱚᱲ ᱠᱚᱜᱼᱟ᱾ ᱵᱟ, ᱟᱨᱟᱜ ᱛᱚ ᱥᱟᱞᱟᱜ, ᱦᱮᱸ? ᱡᱮ ᱟᱨᱟᱜ ᱛᱚ ᱠᱩᱲᱤ ᱥᱟᱞᱟᱜ ᱨᱚᱯᱚᱲ ᱠᱷᱟᱹᱛᱤᱨ ᱜᱮ ᱯᱟᱨᱟ ᱤᱧ ᱠᱩᱨᱠᱩᱨᱤ ᱠᱚ ᱨᱤᱠᱥ ᱦᱟᱛᱟᱣ ᱠᱟᱛᱮ ᱤᱧ ᱟᱹᱜᱩᱣᱟᱫᱮᱭᱟ, ᱦᱮᱸ? ᱟᱨ ᱟᱢ ᱪᱚᱠᱞᱮᱴ ᱠᱚ ᱦᱟᱱᱮ ᱡᱟᱦᱟᱱᱟᱜ ᱮᱢ ᱟᱹᱜᱩᱣᱟᱫᱮᱭᱟ, ᱦᱮᱸ? ᱱᱚᱢᱵᱚᱨ ᱮᱢ ᱟᱹᱜᱩ ᱠᱟᱜ ᱛᱟᱭᱟ ᱛᱚ᱾ ᱱᱚᱢᱵᱚᱨ ᱟᱹᱜᱩᱧ ᱪᱟᱞᱟᱜ ᱠᱟᱛᱷᱟ ᱵᱚᱦᱚᱜ ᱟᱠᱚᱴ ᱠᱤᱫᱤᱧᱟ, ᱚᱠᱟᱨᱮ ᱱᱚᱢᱵᱚᱨ ᱫᱚᱧ ᱟᱹᱜᱩᱭᱟ? ᱚᱦᱚ᱾ ᱟᱨᱚᱭ ᱠᱩᱞᱤᱧ ᱠᱟᱱᱟ, ᱠᱚᱱ ᱴᱷᱤᱠ ᱱᱚᱢᱵᱚᱨᱮᱢ ᱟᱹᱜᱩ ᱠᱮᱫ ᱛᱟᱭᱟ ᱥᱮ? ᱛᱟᱨ ᱢᱟᱱᱮ ᱱᱚᱢᱵᱚᱨ ᱫᱚ ᱵᱟᱞᱟᱝ ᱯᱟᱲᱟᱣ ᱠᱟᱜ ᱚᱠᱚᱭ ᱦᱚᱸ? ᱭᱟ, ᱵᱟᱞᱟᱝ ᱯᱟᱲᱟᱣ ᱠᱟᱜ, ᱪᱤᱠᱟᱹᱢ ᱯᱟᱲᱟᱣᱟ ᱢᱟᱥᱮ? ᱦᱮᱸ? ᱟᱹᱰᱤ ᱫᱩᱠ ᱜᱤᱧ ᱵᱩᱡᱷᱟᱹᱣ ᱠᱮᱜᱼᱟ᱾ ᱫᱩᱠ ᱮᱢ ᱵᱩᱡᱷᱟᱹᱣ ᱠᱮᱜᱼᱟ? ᱦᱳᱭ ᱯᱟᱨᱟ᱾ ᱨᱟᱜ ᱥᱟᱱᱟᱭᱮᱫ ᱢᱮᱭᱟ ᱯᱟᱞᱮ? ᱦᱳᱭ ᱭᱟ᱾ ᱤᱱᱠᱟᱹ ᱜᱮ ᱵᱷᱟᱹᱵᱤ ᱢᱮ᱾ ᱤᱱᱠᱟᱹ ᱜᱤᱧ ᱵᱷᱟᱹᱵᱤᱭᱟ᱾ ᱟᱫᱚ ᱪᱤᱠᱟᱹ ᱵᱟᱢ ᱫᱩᱠᱩᱜᱼᱟ? ᱩᱱᱟᱹᱝ ᱯᱩᱭᱥᱟᱹ ᱨᱮᱱᱟᱜ ᱞᱟᱹᱰᱩᱭᱟ ᱠᱚ ᱤᱫᱤ ᱠᱮᱫ ᱛᱟᱢ ᱫᱚ᱾ ᱭᱟ ᱢᱟᱥᱮ, ᱱᱤᱛᱚᱜ ᱪᱮᱫ ᱪᱤᱠᱟᱹ ᱦᱩᱭᱩᱜᱼᱟ? ᱪᱮᱫ ᱪᱤᱠᱟᱹ? ᱮ ᱢᱩᱛᱷᱩᱨ᱾ ᱦᱚᱸ᱾ ᱪᱮᱫ ᱤᱧ ᱞᱟᱹᱭᱟ ᱢᱟᱥᱮ? ᱦᱳᱭ᱾ ᱦᱚᱸ᱾ ᱥᱟᱲᱟ ᱩᱱᱟᱹᱝ ᱞᱟᱹᱰᱩ ᱠᱚ ᱤᱫᱤ ᱠᱮᱜᱼᱟ᱾ ᱦᱳᱭ᱾ ᱩᱱᱟᱹᱝ ᱯᱩᱭᱥᱟᱹ ᱛᱮᱢ ᱦᱟᱛᱟᱣ ᱞᱮᱜᱼᱟ᱾ ᱦᱮᱸ᱾ ᱟᱨ ᱱᱚᱢᱵᱚᱨ ᱦᱚᱸ ᱵᱟᱠᱚ ᱮᱢ ᱦᱚᱴᱚ ᱞᱮᱱᱟ᱾ ᱵᱟᱝᱟ᱾ ᱟᱫᱚᱧ ᱞᱟᱹᱭᱮᱜᱼᱟ, ᱦᱮᱸ᱾ ᱳ ᱪᱚ, ᱥᱮᱱᱟᱛᱮ ᱚᱱᱟ ᱠᱚᱞᱟᱝ ᱠᱚᱭ ᱨᱩᱣᱟᱹᱲ ᱟᱹᱜᱩ ᱠᱚᱣᱟ᱾ ᱟᱨ ᱡᱩᱫᱤ ᱱᱚᱢᱵᱚᱨ ᱠᱚ ᱮᱢᱚᱜ ᱠᱷᱟᱱ ᱫᱚ ᱚᱱᱟ ᱵᱟᱞᱟᱝ ᱟᱹᱜᱩᱭᱟ, ᱵᱟᱲᱟᱭ ᱠᱮᱜᱼᱟ᱾ ᱭᱟ, ᱪᱤᱠᱟᱹ ᱠᱚᱭ ᱨᱩᱣᱟᱹᱲ ᱠᱚᱣᱟ ᱞᱟᱹᱭ ᱢᱮᱥᱮ? ᱦᱮᱸ? ᱭᱟ, ᱡᱩᱫᱤ ᱚᱸᱰᱮ ᱞᱟᱝ ᱪᱟᱞᱟᱜᱼᱟ ᱢᱮᱱᱠᱷᱟᱱ ᱫᱚ ᱴᱷᱤᱠ ᱱᱟ, ᱱᱚᱣᱟ ᱫᱚᱠᱟᱱ ᱡᱟᱦᱟᱸᱭ ᱠᱚ ᱦᱤᱡᱩᱜᱼᱟ ᱢᱮᱱᱠᱷᱟᱱ ᱡᱟᱦᱟᱱᱟᱜ ᱠᱚ ᱤᱫᱤ ᱪᱟᱵᱟ ᱡᱚᱝᱟ᱾ ᱵᱟᱲᱟᱭ ᱠᱮᱜᱼᱟᱢ, ᱚᱱᱟ ᱫᱚᱧ ᱞᱟᱹᱭᱟ, ᱡᱟᱦᱟᱸ ᱚᱸᱰᱮ ᱪᱟᱞᱟᱣᱮᱱᱟ, ᱪᱟᱞᱟᱣᱮᱱᱟ᱾ ᱟᱨ ᱦᱟᱸᱰᱮ ᱛᱤᱱᱟᱹᱜ ᱥᱟᱨᱮᱡ ᱟᱠᱟᱱᱟ, ᱚᱱᱟ ᱫᱚᱭᱟ ᱵᱟᱹᱧ ᱤᱫᱤ ᱪᱟᱵᱟ ᱦᱚᱪᱚ ᱟᱠᱚᱣᱟ᱾ ᱟᱨ ᱵᱟᱠᱷᱟᱱ ᱴᱷᱤᱠ ᱦᱮᱱᱟᱜ ᱥᱚᱲᱟ, ᱤᱧ ᱦᱚᱯᱚᱱ ᱵᱟ ᱱᱟᱦᱟᱜ ᱴᱷᱤᱠ ᱦᱮᱱᱟᱜ ᱫᱟᱞᱤᱧᱟᱭ ᱱᱟᱦᱟᱜ, ᱵᱟᱲᱟᱭ ᱠᱮᱜᱼᱟᱢ᱾ ᱫᱟᱞ ᱢᱟᱭ ᱫᱟᱞᱤᱧᱟ, ᱟᱨ ᱱᱚᱛᱮ ᱪᱮᱫ ᱠᱚ ᱪᱤᱠᱟᱹᱧᱟ ᱱᱟᱦᱟᱜ, ᱪᱮᱫ ᱠᱚ ᱡᱩᱨᱤᱢᱟᱱᱟᱧᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱤᱭᱟ, ᱚᱱᱟ ᱠᱷᱟᱹᱛᱤᱨ ᱜᱮ ᱞᱟᱹᱭᱟᱢ ᱠᱟᱱᱟ, ᱠᱚᱭ ᱨᱩᱣᱟᱹᱲ ᱟᱹᱜᱩ ᱠᱚᱣᱟ ᱞᱟᱝ᱾ ᱟᱨ ᱡᱩᱫᱤ ᱱᱚᱰᱮ ᱫᱚᱠᱟᱱ ᱟᱡ ᱮ ᱦᱤᱡᱩᱜᱼᱟ, ᱧᱮᱞᱟᱭ ᱩᱱᱟᱹᱜ ᱡᱤᱱᱤᱥ ᱵᱟᱹᱱᱩᱜᱼᱟ, ᱯᱩᱭᱥᱟᱹ ᱡᱩᱫᱤ ᱠᱚᱭ ᱢᱮᱭᱟ, ᱚᱠᱟ ᱨᱮᱱᱟᱜ ᱮᱢ ᱛᱟᱲᱟᱣ ᱩᱰᱩᱠ ᱠᱟᱛᱮ ᱮᱢᱟᱭᱟ? ᱭᱟ, ᱢᱮᱰᱟᱢ, ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ ᱥᱮ ᱵᱟᱝ? ᱦᱮᱸ? ᱟᱨ ᱡᱩᱫᱤ ᱱᱚᱰᱮ ᱞᱟᱝ ᱪᱟᱞᱟᱜᱼᱟ ᱢᱮᱱᱠᱷᱟᱱ ᱫᱚ, ᱱᱚᱰᱮ ᱫᱚᱠᱟᱱ ᱵᱚᱱᱫᱚ ᱦᱚᱴᱚ ᱠᱟᱛᱮ ᱞᱟᱝ ᱪᱟᱞᱟᱜᱼᱟ, ᱤᱱᱟᱹ ᱠᱷᱟᱱ ᱫᱚ ᱛᱟᱭᱚᱢ ᱛᱮᱞᱟᱝ ᱞᱟᱹᱭᱟᱭᱟ ᱡᱮ ᱵᱟᱝᱟ, ᱱᱚᱣᱟ ᱠᱚᱫᱚ ᱡᱤᱱᱤᱥ ᱫᱚ ᱠᱩᱢᱵᱽᱲᱩ ᱠᱟᱱᱟ ᱢᱮᱱᱛᱮ᱾ ᱭᱟ, ᱟᱫᱚ ᱚᱱᱟ ᱫᱚ ᱪᱮᱫ ᱫᱚ ᱞᱟᱹᱭ ᱨᱮᱱᱟᱜ ᱠᱟᱛᱷᱟ ᱠᱟᱱᱟ? ᱭᱟ, ᱪᱚᱞ ᱞᱚᱜᱚᱱ ᱞᱟᱝ ᱫᱚᱠᱟᱱ ᱞᱟᱝ ᱵᱚᱱᱫ ᱛᱮ ᱪᱟᱞᱟᱜ ᱟᱞᱟᱝ, ᱚᱱᱟ ᱡᱤᱱᱤᱥ ᱠᱚᱞᱟᱝ ᱟᱹᱜᱩᱭᱟ᱾ ᱦᱳᱭ, ᱫᱮᱞᱟ, ᱪᱚᱞ, ᱪᱚᱞ, ᱫᱚᱠᱟᱱ ᱞᱟᱝ ᱵᱚᱱᱫ ᱞᱮᱜᱮ᱾ ᱭᱟ ᱵᱟᱹᱵᱩ, ᱚᱠᱟᱭ ᱮᱱᱟᱢ ᱭᱟ? ᱭᱟ ᱢᱟ, ᱛᱤᱨᱮᱜᱮ ᱫᱚᱠᱟᱱ ᱠᱚ ᱱᱚᱝᱠᱟ ᱡᱷᱤᱡ ᱜᱤᱰᱤ ᱵᱟᱹᱜᱤ ᱠᱟᱜ ᱫᱚ, ᱚᱠᱟ ᱥᱮᱱ ᱪᱟᱞᱟᱣ ᱠᱟᱱ? ᱚᱠᱟ ᱠᱚ ᱥᱮᱫ ᱫᱟᱬᱟᱱ ᱠᱚ ᱪᱟᱞᱟᱣ ᱮᱱᱟ, ᱤᱭᱟᱹ, ᱱᱚᱝᱠᱟ ᱛᱮ ᱡᱤᱱᱤᱥ ᱯᱚᱛᱨᱚ ᱵᱟᱠᱚ ᱤᱫᱤᱭᱟ᱾ ᱟᱫᱚ ᱦᱚᱲ ᱠᱚᱠᱚ ᱤᱫᱤᱭᱟ ᱠᱷᱟᱱ ᱫᱚ᱾ ᱤᱭᱟᱹ, ᱱᱤᱭᱟᱹ ᱥᱩᱢᱩᱝ ᱜᱮ ᱢᱟᱠᱟ ᱟᱠᱟᱫ, ᱥᱩᱫᱷᱩ ᱛᱚᱜᱚᱡᱟᱜ ᱜᱮ᱾ ᱢᱟ᱾ ᱭᱟ, ᱵᱟᱝᱟ, ᱟᱹᱰᱤ ᱜᱟᱱ ᱠᱟᱨᱯᱩᱨ ᱟᱫᱚ ᱩᱫᱟᱜ, ᱩᱫᱟᱜ ᱠᱚ ᱢᱟ ᱵᱟᱹᱪᱩᱜ ᱫᱚ᱾ ᱛᱟᱦᱮᱸ ᱠᱟᱱᱟ᱾ ᱜᱤᱫᱽᱨᱟᱹ ᱡᱚᱢᱟᱜ ᱠᱚ ᱢᱟ ᱵᱟᱹᱪᱩᱜ ᱫᱚ᱾ ᱭᱟ, ᱱᱟᱰᱮ ᱠᱷᱚᱱ ᱱᱟᱰᱮ ᱪᱚᱠᱞᱮᱴ ᱛᱟᱦᱮᱸ ᱠᱟᱱᱟ, ᱚᱱᱟ ᱫᱚ ᱛᱩᱨᱩᱭ ᱥᱟᱛᱴᱤ ᱰᱟᱵᱟ ᱚᱠᱟᱭᱮᱱᱟ? ᱟᱹᱠᱷᱨᱤᱧ ᱪᱟᱵᱟ ᱟᱠᱟᱫ᱾ ᱡᱚᱛᱚ ᱰᱟᱵᱟ ᱠᱚ ᱟᱹᱠᱷᱨᱤᱧ ᱟᱠᱟᱫ ᱪᱮᱛᱟᱱ ᱨᱮ ᱵᱟᱲᱟᱭ᱾ ᱯᱩᱭᱥᱟᱹ ᱟᱠᱟᱫ ᱜᱮᱭᱟ᱾ ᱯᱩᱭᱥᱟᱹ ᱟᱠᱟᱫ ᱜᱮᱭᱟ, ᱟᱸᱡᱚᱢ ᱢᱮ᱾ ᱭᱟ, ᱟᱢ ᱫᱚ ᱦᱟᱲᱟᱢ ᱦᱚᱛᱮ ᱛᱮ ᱵᱟᱠᱚ ᱦᱤᱡᱩᱜ ᱠᱟᱱ ᱛᱟᱦᱮᱸᱫ᱾ ᱩᱱᱤ ᱫᱚ ᱠᱚᱲᱟ ᱠᱟᱱᱟᱭ, ᱠᱩᱲᱤ ᱠᱚ ᱵᱟᱠᱚ ᱦᱮᱡ ᱮᱱ ᱠᱷᱟᱱ ᱫᱚ ᱥᱮᱞᱤᱝ ᱞᱮᱱᱟ ᱥᱮ᱾ ᱚᱱᱟᱛᱮ ᱢᱤᱫ ᱫᱷᱟᱣ ᱫᱚ ᱠᱚᱲᱟ ᱠᱚᱦᱚᱸ ᱫᱚᱠᱟᱱ ᱨᱮᱫᱚ ᱫᱚᱦᱚ ᱫᱚᱨᱠᱟᱨ ᱜᱮ᱾ ᱢᱩᱡᱽᱨᱟ, ᱢᱩᱡᱽᱨᱟ᱾ ᱦᱳᱭ᱾ ᱟᱨ ᱡᱩᱫᱤ ᱢᱮᱱᱟᱜ ᱠᱚ ᱛᱟᱢᱟ ᱤᱨᱤᱞ ᱠᱩᱲᱤ ᱠᱚ, ᱩᱱᱠᱩ ᱠᱚᱢ ᱫᱚᱦᱚ ᱠᱚᱣᱟ, ᱡᱩᱫᱤ ᱪᱮᱫ ᱫᱚᱠᱟᱱ ᱦᱚᱸ ᱫᱚᱠᱟᱱ ᱪᱟᱞᱟᱜᱼᱟ᱾ ᱱᱚᱝᱠᱟ ᱵᱮᱯᱟᱨ ᱦᱩᱭ ᱫᱚᱨᱠᱟᱨ ᱥᱮ᱾ ᱯᱩᱨᱟᱹ ᱯᱷᱟᱸᱠᱟ᱾ ᱚᱱᱟ ᱡᱤᱱᱤᱥ ᱜᱮ ᱞᱟᱝ ᱠᱚᱭ ᱨᱩᱣᱟᱹᱲ ᱟᱹᱜᱩ ᱠᱟᱜ ᱵᱟᱠᱷᱟᱱ ᱫᱚ᱾ ᱮ ᱵᱟᱹᱵᱩ, ᱪᱮᱫ ᱚᱠᱟ ᱛᱮᱢ ᱪᱟᱞᱟᱣᱟ? ᱢᱟᱱᱮᱢ ᱟᱹᱠᱷᱨᱤᱧ ᱪᱟᱵᱟ ᱠᱮᱫ ᱞᱮᱠᱟᱢ ᱵᱩᱡᱷᱟᱹᱣ ᱜᱚᱫ ᱠᱮᱭᱟ ᱵᱟ, ᱦᱮᱸ? ᱭᱟ, ᱯᱩᱭᱥᱟᱹ ᱠᱚᱢ ᱚᱠᱟ ᱠᱚᱨᱮᱢ ᱫᱚᱦᱚ ᱟᱠᱟᱫ? ᱥᱟᱢᱟᱱ ᱠᱚ ᱫᱷᱩᱲᱟᱹ ᱟᱹᱜᱩ ᱦᱩᱭᱩᱜᱼᱟ, ᱟᱹᱰᱤ ᱜᱟᱱ ᱥᱟᱢᱟᱱ ᱵᱟᱹᱪᱩᱜ ᱟᱹᱱᱤᱡ᱾ ᱟᱹᱠᱷᱨᱤᱧ ᱢᱟ ᱟᱹᱠᱷᱨᱤᱧ ᱠᱮᱜᱼᱟ, ᱰᱟᱵᱟ ᱠᱚᱢ ᱟᱹᱠᱷᱨᱤᱧ ᱛᱚᱨᱟ ᱠᱮᱜᱼᱟ᱾ ᱭᱟ ᱵᱟᱹᱵᱩ, ᱪᱚᱠᱞᱮᱴ ᱫᱚᱠᱚ ᱟᱹᱠᱷᱨᱤᱧᱟ, ᱰᱟᱵᱟ ᱫᱚᱠᱚ ᱫᱚᱦᱚᱭᱟ, ᱰᱟᱵᱟ ᱜᱮ ᱞᱟᱵᱷ ᱫᱚ᱾ ᱵᱟᱢ ᱵᱟᱲᱟᱭᱟ? ᱟᱢᱟᱜ ᱰᱟᱵᱟ ᱠᱚᱢ ᱟᱹᱠᱷᱨᱤᱧ ᱛᱟᱢᱟ᱾ ᱢᱟᱱᱮ ᱪᱚᱠᱞᱮᱴ ᱫᱚᱢ ᱟᱹᱠᱷᱨᱤᱧ ᱪᱟᱵᱟ ᱞᱮᱠᱷᱟᱱ ᱰᱟᱵᱟ ᱫᱚ ᱥᱟᱨᱮᱡᱚᱜᱼᱟ, ᱚᱱᱟ 10 ᱴᱟᱠᱟ ᱛᱮᱢ ᱟᱹᱠᱷᱨᱤᱧᱟ, ᱤᱱᱟᱹ 10 ᱴᱟᱠᱟ ᱜᱮ ᱞᱟᱵᱷ ᱛᱟᱵᱚᱱ ᱫᱚ᱾ ᱚᱱᱟ ᱰᱟᱵᱟ ᱥᱩᱢᱩᱝ ᱮᱢ ᱟᱠᱟᱫ ᱠᱚᱣᱟ ᱵᱟᱝ? ᱮ ᱵᱟᱹᱵᱩ, ᱭᱟ ᱫᱮ ᱛᱤᱱᱟᱹᱝ ᱯᱩᱭᱥᱟᱹ ᱢᱮᱱᱟᱜᱼᱟ, ᱫᱮ ᱱᱚᱛᱮ ᱢᱮ, ᱢᱟᱞ ᱠᱚ ᱟᱹᱜᱩ ᱦᱩᱭᱩᱜᱼᱟ᱾ ᱯᱚᱠᱮᱴ ᱨᱮᱫᱚ ᱵᱟᱭ ᱫᱚᱦᱚ ᱟᱠᱟᱫ, ᱪᱮᱫᱟᱜ ᱵᱟᱠᱥᱚ ᱨᱮᱜᱮ ᱧᱮᱞ ᱢᱮ ᱵᱟᱠᱷᱟᱱ᱾ ᱥᱮ ᱦᱟᱱᱟ ᱵᱟᱠᱥᱚ ᱨᱮᱜᱮ ᱢᱮᱱᱟᱜᱼᱟ? ᱭᱟ, ᱩᱱᱟᱹᱜ ᱦᱚᱸ ᱱᱟᱦᱟᱜ ᱱᱟ ᱯᱚᱠᱮᱴ ᱨᱮ ᱵᱟ᱾ ᱮ ᱵᱟᱹᱵᱩ, ᱭᱟ, ᱫᱚᱠᱟᱱ ᱯᱩᱭᱥᱟᱹ ᱫᱚ ᱵᱟᱠᱚ ᱠᱷᱚᱨᱚᱪᱟᱭᱟ᱾ ᱫᱚᱠᱟᱱ ᱯᱩᱭᱥᱟᱹ ᱫᱚ ᱫᱚᱠᱟᱱ ᱨᱮᱜᱮ ᱵᱚ ᱞᱟᱜᱟᱣᱟ᱾ ᱵᱩᱡᱷᱟᱹᱣ? ᱦᱳᱭ᱾ ᱟᱹᱛᱷᱟᱹᱲᱤ ᱯᱩᱭᱥᱟᱹ ᱫᱚ ᱦᱟᱸᱜ ᱠᱟᱠᱟ ᱠᱚᱭ ᱢᱮᱥᱮ, ᱮᱢᱟᱢ ᱜᱮᱭᱟᱭ᱾ ᱯᱷᱩᱨᱛᱤ ᱡᱚᱢ ᱞᱮᱠᱟ ᱫᱚ᱾ ᱦᱳᱭ, ᱦᱳᱭ, ᱵᱟᱝᱟ, ᱟᱫᱚ ᱛᱮᱦᱮᱧ ᱫᱚ ᱦᱳᱭ, ᱵᱟᱹᱵᱩ, ᱤᱭᱟᱹ, ᱪᱟᱵᱟ ᱦᱚᱯᱚᱱ ᱵᱟ᱾ ᱟᱠᱟ, ᱡᱟᱦᱟᱸ ᱞᱮᱠᱟ ᱨᱮᱜᱮᱢ ᱧᱟᱢᱟ᱾ ᱦᱚᱯᱚᱱ ᱵᱟ, ᱠᱟᱛᱷᱟ ᱪᱮᱫ ᱪᱤᱠᱟᱹᱭᱮᱱᱟ? ᱦᱳᱭ᱾ ᱮ, ᱠᱟᱹᱨᱩ ᱫᱟ, ᱠᱟᱛᱷᱟ ᱫᱚ ᱱᱚᱰᱮ ᱱᱚᱝᱠᱟᱭᱮᱱᱟ, ᱦᱳᱭ᱾ ᱦᱮᱸ᱾ ᱚᱱᱟ ᱤᱭᱟᱹ ᱭᱟ, ᱠᱟᱛᱷᱟ ᱪᱮᱫ? ᱪᱮᱫ ᱪᱤᱠᱟᱹ ᱠᱟᱱᱟ ᱱᱚᱣᱟ ᱫᱚ? ᱦᱮᱸ, ᱢᱩᱛᱷᱩ᱾ ᱦᱮᱸ᱾ ᱟᱨ ᱪᱮᱫ ᱵᱟᱝ ᱜᱟᱱᱚᱜ ᱠᱟᱱ ᱛᱟᱢ ᱛᱮᱢ ᱜᱟᱹᱨᱤᱧ ᱠᱟᱱᱟ ᱤᱧ ᱫᱚ? ᱦᱟᱭ, ᱦᱟᱭ, ᱟᱫᱚ ᱦᱟᱭ᱾ ᱥᱟᱦᱮᱫ ᱵᱟᱢ ᱠᱩᱲᱟᱹᱣ ᱦᱚᱪᱚᱣᱟᱹᱧ ᱠᱟᱱ ᱫᱚ᱾ ᱛᱮᱯᱮᱱᱤᱧ ᱠᱟᱱᱟ ᱢᱩ ᱠᱚ᱾ ᱭᱟ, ᱤᱧ ᱫᱚ ᱱᱚᱣᱟ ᱭᱟ, ᱪᱮᱫ ᱵᱤᱱ ᱯᱟᱥᱟᱨ ᱯᱩᱥᱩᱨᱚᱜ ᱠᱟᱱᱟ ᱭᱟ? ᱤᱭᱟᱹ, ᱢᱟᱱᱮ ᱪᱮᱫ? ᱭᱟ, ᱟᱪᱪᱷᱟ, ᱩᱰᱩᱠ ᱵᱤᱱ, ᱠᱟᱛᱷᱟ ᱪᱟᱵᱟᱭᱮᱱᱟ᱾ ᱪᱮᱫ ᱪᱤᱠᱟᱹ ᱠᱟᱱᱟ ᱵᱟᱠᱷᱟᱱ ᱞᱟᱹᱭ ᱵᱤᱱ᱾ ᱭᱟ, ᱞᱟᱹᱭ ᱵᱤᱱ᱾ ᱦᱳᱭ᱾ ᱟᱪᱪᱷᱟ, ᱢᱟᱱᱮ ᱦᱟᱯᱮ, ᱤᱧ ᱚᱱᱟ ᱵᱟᱠᱥᱚᱧ ᱧᱮᱞ ᱟᱹᱜᱩ ᱞᱮᱜᱮ᱾ ᱥᱮ ᱵᱟᱹᱵᱩ, ᱵᱟᱠᱥᱚ ᱨᱮ ᱢᱮᱱᱟᱜᱼᱟ? ᱦᱳᱭ, ᱵᱟᱝᱟ, ᱵᱟᱝᱟ, ᱵᱟᱠᱥᱚ ᱧᱮᱞ, ᱵᱟᱝᱟ, ᱦᱚᱯᱚᱱ ᱵᱟ, ᱟᱞᱚᱢ ᱧᱮᱞᱟ᱾ ᱵᱟᱠᱥᱚ ᱫᱚ ᱟᱞᱚᱢ ᱧᱮᱞᱟ᱾ ᱠᱟᱛᱷᱟ ᱱᱚᱰᱮ ᱪᱮᱫ ᱪᱤᱠᱟᱹᱭᱮᱱᱟ ᱢᱟᱥᱮ? ᱦᱚᱸ᱾ ᱤᱭᱟᱹ, ᱤᱭᱟᱹ, ᱠᱩᱲᱤᱧ ᱮᱢ ᱪᱟᱵᱟ ᱟᱠᱟᱫ ᱡᱚᱛᱚ᱾ ᱭᱟ, ᱦᱳᱭ ᱵᱟᱹᱵᱩ, ᱠᱩᱲᱤᱢ ᱮᱢ ᱟᱠᱟᱫ ᱠᱷᱟᱱ ᱯᱩᱭᱥᱟᱹ ᱫᱮ᱾ ᱦᱮᱸ, ᱢᱩᱛᱷᱩ, ᱢᱩᱛᱷᱩ ᱨᱮᱭᱟ᱾ ᱟᱢ ᱫᱚ ᱥᱟᱞᱟᱢ ᱪᱤᱠᱟᱹᱜ ᱠᱟᱱᱟ, ᱢᱟᱹᱭᱡᱩ ᱞᱮᱠᱟᱢ ᱟᱹᱧ ᱟᱹᱧᱩᱜ ᱠᱟᱱᱟ? ᱦᱮᱸ? ᱪᱮᱫ ᱠᱚᱢ ᱪᱤᱠᱟᱹᱭᱮᱱᱟ ᱥᱮ? ᱤᱭᱟᱹ, ᱦᱚᱯᱚᱱ ᱵᱟ, ᱚᱱᱟ ᱠᱩᱲᱤ ᱫᱚ ᱤᱱᱠᱟᱹ ᱛᱤᱧ ᱮᱢᱟᱜ ᱠᱚᱣᱟ ᱚᱱᱟ ᱫᱚ᱾ ᱦᱮᱸ? ᱠᱩᱲᱤᱢ ᱮᱢ ᱪᱟᱵᱟ ᱭᱟ, ᱢᱟ᱾ ᱚᱫᱷᱟᱣ ᱠᱤᱱ ᱯᱮ ᱱᱩᱠᱤᱱ ᱫᱚ᱾ ᱠᱩᱲᱤ, ᱠᱩᱲᱤ᱾ No, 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 no.